ᱥᱟᱹᱜᱩᱱ ᱥᱮᱛᱟᱜ ᱡᱚᱦᱟᱨ ᱥᱟᱱᱟᱢ ᱠᱚ᱾ ᱟᱨ ᱪᱮᱫ ᱞᱮᱠᱟ ᱢᱮᱱᱟᱜ ᱯᱮᱭᱟ ᱛᱚᱵᱮ? ᱟᱨ ᱟᱞᱮ ᱫᱚ ᱱᱟᱦᱟᱜ ᱢᱚᱴᱟᱢᱩᱴᱤ ᱱᱟᱯᱟᱭ ᱜᱮ ᱦᱮᱱᱟᱜ ᱞᱮᱭᱟ, ᱟᱞᱮ ᱯᱷᱮᱢᱤᱞᱤ ᱱᱟᱯᱟᱭ ᱜᱮ ᱦᱮᱱᱟᱜ ᱞᱮᱭᱟ᱾ ᱟᱨ ᱱᱤᱛᱚᱜ ᱫᱚ ᱱᱟᱦᱟᱜ ᱛᱟᱵᱚ ᱚᱠᱛᱚ ᱦᱩᱭᱩᱜ ᱠᱟᱱᱟ 8:30, ᱟᱨ ᱱᱤᱛᱚᱜ ᱱᱟᱦᱟᱜ ᱠᱤᱪᱷᱤ ᱮᱛᱚᱦᱚᱵᱚᱜᱼᱟ ᱛᱟᱵᱚ, ᱟᱨ ᱟᱹᱰᱤ ᱮᱠᱥᱟᱭᱤᱴᱢᱮᱱᱴ ᱦᱩᱭᱩᱜᱼᱟ ᱛᱮᱦᱮᱧᱟᱜ ᱮᱠᱡᱟᱢ ᱦᱚᱸ᱾ ᱛᱚ ᱱᱚᱝᱠᱟ ᱜᱮ ᱛᱟᱵᱚ ᱠᱚᱱᱴᱤᱱᱤᱭᱩ ᱵᱷᱤᱰᱤᱭᱳ ᱨᱮ ᱛᱟᱦᱮᱸ ᱠᱚᱜ ᱯᱮ᱾ ᱟᱨ ᱱᱤᱛᱚᱜ ᱱᱟᱦᱟᱜ ᱱᱮᱦᱚᱨ ᱟᱠᱷᱲᱟ ᱥᱮᱫ ᱵᱚ ᱥᱮᱴᱮᱨᱚᱜᱼᱟ, ᱟᱨ ᱛᱤᱱᱟᱹᱜ ᱟᱪᱮᱫ ᱟᱪᱮᱛᱤᱭᱟᱹ ᱠᱚ ᱱᱟᱦᱟᱜ ᱠᱚ ᱥᱮᱞᱮᱫ ᱟᱠᱟᱱᱟ, ᱟᱨ ᱚᱱᱟ ᱥᱟᱶᱨᱮ ᱥᱟᱱᱟᱢ ᱠᱚᱧ ᱫᱮᱠᱷᱟᱣ ᱟᱵᱚᱱᱟ, ᱦᱮᱸ ᱪᱮ? ᱟᱨ ᱱᱤᱛᱚᱜ ᱱᱟᱦᱟᱜ ᱱᱮᱦᱚᱨ ᱟᱠᱷᱲᱟ ᱱᱟᱦᱟᱜ ᱵᱚ ᱥᱮᱴᱮᱨᱚᱜᱼᱟ, ᱟᱨ ᱚᱱᱟ ᱛᱟᱭᱚᱢ ᱛᱮ ᱱᱟᱦᱟᱜ ᱟᱵᱚᱣᱟᱜ ᱟᱥᱲᱟ ᱥᱮᱫ ᱨᱮᱜᱮ ᱱᱟᱦᱟᱜ ᱵᱚ ᱫᱩᱲᱩᱵ ᱧᱟᱯᱟᱢᱚᱜᱼᱟ᱾ ᱟᱨ ᱧᱟᱯᱟᱢ ᱦᱩᱭᱩᱜᱼᱟ ᱱᱟᱦᱟᱜ ᱫᱮᱞᱟ ᱦᱟᱱᱟ TCS ᱵᱷᱤᱛᱟᱹᱨᱟᱢᱫᱟ ᱚᱞ ᱤᱛᱩᱱ ᱟᱥᱲᱟ, ᱡᱟᱦᱟᱸ ᱪᱮ ᱱᱟᱦᱟᱜ ᱛᱮᱦᱮᱧ ᱢᱮᱱᱟᱜᱼᱟ ᱛᱟᱵᱚ ᱵᱟᱨᱭᱟ ᱥᱤᱴᱤᱝ, ᱟᱨ ᱛᱮᱦᱮᱧ ᱫᱚ ᱱᱟᱦᱟᱜ ᱢᱮᱱᱟᱜᱼᱟ ᱛᱟᱵᱚ ᱡᱟᱦᱟᱸ ᱪᱮ ᱯᱷᱟᱥᱴ ᱥᱤᱴᱤᱝ ᱨᱮ ᱛᱟᱵᱚ ᱢᱮᱱᱟᱜᱼᱟ ᱥᱟᱶᱦᱮᱫ, ᱚᱱᱟ ᱥᱟᱶᱛᱮ ᱥᱮᱠᱮᱱᱰ ᱥᱤᱴᱤᱝ ᱨᱮ ᱮᱞᱠᱷᱟ ᱢᱮᱱᱟᱜᱼᱟ᱾ ᱛᱚ ᱛᱤᱱᱟᱹᱜ ᱦᱚᱲ ᱟᱪᱮᱫ ᱟᱪᱮᱛᱟᱹᱱᱤ ᱠᱚ ᱱᱟᱦᱟᱜ ᱠᱚ ᱥᱮᱞᱮᱫᱚᱜ ᱠᱟᱱᱟ, ᱛᱚ ᱚᱱᱟ ᱦᱤᱥᱟᱹᱵ ᱱᱟᱦᱟᱜ ᱤᱧ ᱫᱮᱠᱷᱟᱣ ᱟᱵᱚᱱᱟ ᱛᱟᱵᱚ᱾ ᱴᱷᱤᱠ ᱜᱮᱭᱟ, ᱱᱚᱝᱠᱟ ᱠᱚᱱᱴᱤᱱᱤᱭᱩ ᱛᱟᱦᱮᱸ ᱠᱚᱜ ᱯᱮ᱾ ᱟᱨ ᱫᱮᱞᱟ ᱢᱟᱲᱟᱝ ᱥᱮᱫ ᱜᱮᱵᱚᱱ ᱥᱮᱱᱚᱜ ᱠᱟᱱᱟ᱾ ᱟᱨ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱛᱮᱦᱮᱧᱟᱜ ᱯᱟᱜᱚ ᱫᱚ ᱱᱟᱦᱟᱜ ᱯᱩᱨᱟᱹ ᱱᱟᱯᱟᱭ ᱜᱮᱭᱟ ᱛᱟᱵᱚᱱ, ᱱᱚᱜᱼᱚ ᱱᱚᱝᱠᱟ, ᱦᱮᱸ ᱪᱮ? ᱯᱩᱨᱟᱹ ᱛᱟᱜᱽᱲᱟ ᱯᱟᱜᱚ ᱠᱟᱱᱟ ᱛᱮᱦᱮᱧ ᱫᱚ ᱱᱟᱦᱟᱜ᱾ ᱟᱨ ᱱᱚᱰᱮ ᱟᱞᱮ ᱴᱷᱮᱱ ᱢᱟᱯᱮ ᱵᱟᱰᱟᱭ ᱜᱮ, ᱥᱠᱩᱞ ᱨᱮ ᱱᱚᱜᱼᱚ ᱱᱚᱝᱠᱟ ᱡᱟᱰᱟ ᱠᱚ ᱟᱹᱰᱤ ᱠᱮᱴᱮᱡ ᱡᱚ ᱟᱠᱟᱱᱟ ᱛᱟᱵᱚ, ᱴᱷᱤᱠ ᱜᱮᱭᱟ? ᱛᱚ ᱴᱷᱤᱠ ᱜᱮᱭᱟ, ᱫᱮᱞᱟ ᱡᱟᱹᱥᱛᱤ ᱵᱟᱝ ᱵᱤᱞᱚᱢ ᱠᱟᱛᱮᱫ ᱦᱟᱱᱟ ᱱᱮᱦᱚᱨ ᱟᱠᱷᱲᱟ ᱥᱮᱫ ᱜᱮᱵᱚ ᱥᱮᱴᱮᱨᱚᱜ ᱠᱟᱱᱟ ᱟᱹᱰᱤ ᱩᱥᱟᱹᱨᱟ ᱥᱟᱺᱦᱤᱡ᱾ Let's ᱜᱳ᱾ ᱡᱚᱦᱟᱨ, ᱡᱚᱦᱟᱨ᱾ ᱦᱮᱞᱳ ᱜᱟᱛᱮ ᱠᱚ, ᱥᱟᱱᱟᱢ ᱠᱚ ᱜᱩᱰ ᱟᱯᱷᱴᱟᱨᱱᱩᱱ, ᱥᱟᱱᱟᱢ ᱠᱚ ᱥᱟᱹᱜᱩᱱ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ? ᱟᱨ ᱛᱮᱦᱮᱧ ᱫᱚ ᱱᱟᱜ ᱢᱚᱴᱟᱢᱩᱴᱤ ᱵᱟᱵᱟ ᱦᱚᱸ ᱴᱷᱤᱠ ᱜᱮᱭᱟ ᱛᱟᱵᱚ, ᱟᱨ ᱤᱧ ᱦᱚᱸ ᱱᱟᱯᱟᱭ ᱜᱮ ᱦᱤᱱᱟᱹᱧᱟ, ᱚᱱᱟ ᱥᱟᱶᱛᱮ ᱟᱞᱮ ᱯᱷᱮᱢᱤᱞᱤ ᱦᱚᱸ ᱱᱟᱯᱟᱭ ᱜᱮ ᱦᱮᱱᱟᱜ ᱠᱚᱣᱟ᱾ ᱟᱨ ᱦᱚᱞᱟ ᱛᱟᱦᱮᱱᱤᱧ ᱞᱟᱹᱭ ᱞᱮᱜᱼᱟ ᱛᱟᱦᱮᱱ, ᱛᱮᱦᱮᱧ ᱫᱚ ᱱᱟᱜ ᱛᱟᱵᱚ ᱢᱮᱱᱟᱜᱼᱟ ᱥᱟᱶᱦᱮᱫ, ᱟᱨ ᱡᱟᱦᱟᱸ ᱪᱮ ᱯᱷᱟᱥᱴ ᱥᱤᱴᱤᱝ ᱨᱮ ᱱᱟᱜ ᱦᱮᱱᱟᱜᱼᱟ ᱛᱮᱦᱮᱧ ᱫᱚ ᱥᱟᱶᱦᱮᱫ, ᱚᱱᱟ ᱥᱟᱶᱛᱮ ᱥᱮᱠᱮᱱᱰ ᱥᱤᱴᱤᱝ ᱨᱮᱫᱚ ᱱᱟᱜ ᱢᱮᱱᱟᱜᱼᱟ ᱮᱞᱠᱷᱟ, ᱟᱨ ᱡᱟᱦᱟᱸ ᱱᱟᱜ ᱯᱷᱟᱥᱴ ᱥᱤᱴᱤᱝ ᱟᱨ ᱥᱮᱠᱮᱱᱰ ᱥᱤᱴᱤᱝ ᱛᱟᱦᱮᱸᱭᱟ, ᱵᱟᱱᱟᱨ ᱵᱤᱱᱤᱰ ᱜᱮ ᱱᱟᱜ ᱦᱩᱭ ᱥᱟᱹᱛ ᱮᱱᱟ ᱟᱹᱰᱤ ᱱᱟᱯᱟᱭ ᱛᱮ ᱛᱟᱵᱚ, ᱦᱮᱸ ᱪᱮ? ᱟᱨ ᱱᱚᱜᱼᱚ ᱱᱚᱝᱠᱟ ᱦᱟᱸᱜ ᱱᱤᱛᱚᱜ ᱫᱚ ᱱᱟᱜ ᱱᱚᱣᱟ ᱥᱠᱩᱞ ᱥᱮᱫ ᱨᱮᱜᱮ ᱦᱮᱱᱟᱜ ᱵᱚᱱᱟ᱾ ᱛᱚ ᱵᱷᱤᱛᱤᱨ ᱥᱮᱫ ᱵᱚᱱ ᱧᱮᱞᱮᱫ ᱠᱚᱣᱟ ᱛᱤᱱᱟᱹᱜ ᱥᱟᱸᱜᱮ ᱛᱮᱦᱮᱧ ᱠᱚ ᱦᱮᱡ ᱞᱮᱱᱟ ᱟᱵᱚᱨᱮᱱ ᱥᱮᱪᱮᱫᱤᱭᱟᱹ ᱠᱚ, ᱦᱮᱸ ᱪᱮ? ᱟᱨ ᱪᱮᱫ ᱠᱚ ᱪᱮᱫ ᱞᱮᱠᱟ ᱦᱩᱭᱱᱟ ᱛᱮᱦᱮᱧ, ᱪᱮᱫ ᱞᱮᱠᱟ ᱠᱚ ᱚᱞ ᱟᱠᱟᱫᱼᱟ ᱱᱟᱜ ᱵᱚ ᱠᱩᱞᱤ ᱥᱟᱰᱮ ᱠᱚᱣᱟ᱾ ᱛᱚ ᱱᱚᱝᱠᱟ ᱜᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱛᱟᱵᱚ, ᱟᱨ ᱮᱦᱚᱵ ᱠᱷᱚᱱ ᱢᱩᱪᱟᱹᱫ ᱧᱮᱞ ᱯᱮ, ᱟᱞᱚ ᱯᱮ ᱥᱠᱤᱯᱟ᱾ ᱟᱨᱦᱚᱸ ᱦᱤᱡᱩᱜ ᱠᱟᱱ ᱫᱤᱱ ᱨᱮ ᱱᱟᱜ, ᱦᱤᱡᱩᱜ ᱥᱮᱨᱢᱟ ᱱᱚᱝᱠᱟ ᱜᱮ ᱱᱟᱜ ᱟᱨᱦᱚᱸ ᱟᱹᱰᱤ ᱨᱟᱹᱥᱠᱟᱹ ᱨᱟᱹᱥᱠᱟᱹ ᱱᱟᱜ ᱵᱚ ᱮᱢᱟ, ᱡᱟᱦᱟᱸ ᱛᱤᱱᱟᱹᱜ ᱵᱮᱥᱤᱠ ᱯᱟᱴᱷᱚᱱ ᱱᱟᱜ ᱢᱮᱱᱟᱜᱼᱟ ᱛᱟᱵᱚ, ᱦᱮᱸ ᱪᱮ? ᱟᱨ ᱟᱹᱰᱤ ᱱᱟᱯᱟᱭ ᱜᱮ ᱱᱟᱜ ᱦᱩᱭ ᱥᱟᱹᱛ ᱟᱠᱟᱱᱟ ᱛᱮᱦᱮᱧᱟᱜ ᱦᱚᱸ, ᱟᱨ ᱟᱹᱰᱤ ᱱᱟᱯᱟᱭ ᱱᱟᱯᱟᱭ ᱠᱩᱥᱪᱟᱱ ᱠᱚ ᱦᱮᱡ ᱞᱮᱱᱟ ᱛᱟᱦᱮᱸᱫ, ᱟᱹᱰᱤ ᱱᱟᱯᱟᱭ ᱱᱟᱯᱟᱭ ᱜᱮ, ᱟᱨ ᱟᱹᱰᱤ ᱪᱮᱦᱨᱟ ᱜᱮ ᱱᱟᱜ ᱚᱞ ᱦᱩᱭ ᱟᱠᱟᱱᱟ᱾ ᱟᱨ ᱢᱟᱲᱟᱝ ᱥᱮᱫ ᱵᱚᱱ ᱧᱮᱞᱟ ᱪᱮᱫ ᱪᱤᱠᱟᱹᱜ ᱠᱟᱱᱟ ᱟᱨᱦᱚᱸ, ᱟᱨ ᱱᱚᱝᱠᱟ ᱜᱮ ᱱᱟᱜ ᱪᱷᱩᱴᱟᱹᱣ ᱨᱮᱜᱮ ᱵᱚ ᱛᱟᱦᱮᱸ ᱠᱚᱜᱼᱟ᱾ ᱛᱚ ᱴᱷᱤᱠ ᱜᱮᱭᱟ, ᱫᱮᱞᱟ ᱢᱟᱲᱟᱝ ᱥᱮᱫ ᱵᱚ ᱪᱟᱞᱟᱜ ᱠᱟᱱᱟ, ᱚᱱᱛᱮ ᱨᱩᱢ ᱥᱮᱫ᱾ ᱛᱤᱱᱟᱹᱜ ᱥᱟᱸᱜᱮ ᱱᱟᱜ ᱩᱱᱠᱩ ᱥᱟᱶ ᱤᱧ ᱧᱟᱯᱟᱢ ᱦᱚᱪᱚ ᱵᱚᱱᱟ, ᱨᱚᱯᱚᱲ ᱦᱚᱪᱚ ᱵᱚᱱᱟᱹᱧ, ᱟᱨ ᱱᱚᱝᱠᱟ ᱜᱮ ᱛᱟᱺᱜᱤ ᱨᱮ ᱛᱟᱵᱚ ᱛᱟᱦᱮᱸ ᱠᱚᱜ ᱢᱟ᱾ ᱟᱨ ᱵᱟᱲᱟᱭ ᱠᱟᱛᱮ ᱡᱟᱦᱟᱸᱭ ᱠᱚ ᱱᱟᱜ ᱱᱚᱣᱟ ᱪᱮᱱᱮᱞ ᱨᱮᱵᱚᱱ ᱱᱟᱣᱟ ᱜᱮᱭᱟ, like, comment, share and subscribe ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱛᱟᱵᱚ ᱟᱞᱚ ᱯᱮ ᱦᱤᱲᱤᱧᱟ᱾ ᱱᱚᱝᱠᱟ ᱜᱮ ᱯᱨᱮᱥ ᱧᱚᱜ ᱠᱟᱯᱮ ᱠᱟᱹᱡ, ᱤᱱᱟᱹ ᱫᱚ ᱟᱯᱮ ᱴᱷᱮᱱ ᱢᱟᱲᱟᱝ ᱨᱮ ᱱᱳᱴᱤᱯᱷᱤᱠᱮᱥᱚᱱ ᱥᱮᱴᱮᱨᱚᱜᱼᱟ, ᱡᱟᱦᱟᱸ ᱪᱮ ᱱᱟᱣᱟ ᱱᱟᱣᱟ ᱵᱷᱤᱰᱤᱭᱳ ᱦᱤᱡᱩᱜᱼᱟ, ᱢᱟᱲᱟᱝ ᱨᱮ ᱟᱯᱮ ᱴᱷᱮᱱ ᱱᱳᱴᱤᱯᱷᱤᱠᱮᱥᱚᱱ ᱥᱮᱴᱮᱨᱚᱜᱼᱟ, ᱧᱮᱞ ᱫᱟᱲᱮᱭᱟᱜᱼᱟ ᱯᱮ ᱛᱟᱵᱚ, ᱴᱷᱤᱠ ᱜᱮᱭᱟ, ᱵᱟᱲᱟᱭ ᱫᱟᱲᱮᱭᱟᱜᱼᱟ ᱯᱮ᱾ ᱛᱚ ᱴᱷᱤᱠ ᱜᱮᱭᱟ, ᱱᱚᱝᱠᱟ ᱜᱮ ᱛᱟᱺᱜᱤ ᱨᱮ ᱛᱟᱦᱮᱸ ᱠᱚᱜ ᱢᱟ᱾ ᱟᱨ ᱚᱞ ᱤᱛᱩᱱ ᱟᱥᱲᱟ ᱥᱮᱫ ᱜᱤᱧ ᱤᱫᱤᱭᱮᱫ ᱵᱚᱱᱟ, ᱟᱫᱮᱨ ᱤᱫᱤᱭᱮᱫ ᱵᱚᱱᱟ᱾ ᱛᱚ ᱴᱷᱤᱠ ᱜᱮᱭᱟ, ᱫᱮᱞᱟ ᱛᱟᱺᱜᱤ ᱨᱮ ᱛᱟᱦᱮᱸ ᱠᱚᱜ ᱢᱟ ᱱᱚᱝᱠᱟ ᱜᱮ᱾ Let's ᱜᱳ᱾ ᱱᱚᱜᱼᱚ ᱱᱚᱝᱠᱟ ᱛᱟᱵᱚᱱ ᱦᱟᱸᱜ ᱛᱮᱦᱮᱧᱟᱜ ᱵᱤᱱᱤᱰ ᱫᱚ ᱦᱩᱭ ᱥᱟᱹᱛ ᱮᱱᱟ᱾ ᱟᱨ ᱛᱮᱦᱮᱧ ᱫᱚ ᱱᱟᱜ ᱵᱟᱨᱭᱟ ᱥᱤᱴᱤᱝ ᱛᱟᱦᱮᱸ ᱛᱟᱵᱚ, ᱡᱟᱦᱟᱸ ᱪᱮ ᱮᱛᱚᱦᱚᱵ ᱥᱤᱴᱤᱝ, ᱚᱱᱟ ᱥᱟᱶᱛᱮ ᱫᱚᱥᱟᱨ ᱥᱤᱴᱤᱝ ᱛᱟᱦᱮᱸ ᱛᱟᱦᱮᱸᱫ, ᱡᱟᱦᱟᱸ ᱪᱮ ᱯᱷᱟᱥᱴ ᱥᱤᱴᱤᱝ, ᱥᱮᱠᱮᱱᱰ ᱥᱤᱴᱤᱝ᱾ ᱟᱨ ᱜᱤᱫᱽᱨᱟᱹ ᱠᱚ ᱱᱟᱜ ᱛᱟᱵᱚᱱ ᱱᱚᱜᱼᱚ ᱱᱚᱝᱠᱟ ᱦᱮᱱᱟᱜ ᱠᱚᱣᱟ᱾ ᱟᱨ ᱱᱚᱛᱮ ᱱᱟᱜ ᱠᱩᱲᱤ ᱵᱚᱦᱤᱱ ᱥᱮᱫ ᱤᱧ ᱫᱮᱠᱷᱟᱣ ᱧᱚᱜ ᱟᱵᱚᱱ ᱠᱟᱱᱟ, ᱧᱮᱞ ᱧᱚᱜ ᱫᱟᱲᱮᱭᱟᱠᱚᱣᱟ ᱵᱚ᱾ ᱱᱚᱜᱼᱚ ᱱᱚᱝᱠᱟ ᱛᱟᱵᱚ᱾ ᱟᱨ ᱛᱮᱦᱮᱧ ᱛᱚᱵᱮ ᱠᱷᱟᱱ ᱪᱮᱫ ᱠᱚᱯᱮ ᱡᱚᱢ ᱟᱠᱟᱫ ᱪᱮ ᱵᱟᱝᱟ? ᱪᱮᱫ ᱯᱮ ᱡᱚᱢ ᱟᱠᱟᱫ? ᱟᱨ? ᱟᱪᱪᱷᱟ, ᱱᱚᱜᱼᱚ ᱱᱚᱝᱠᱟ ᱱᱟᱦᱟᱜ ᱛᱮᱦᱮᱧ ᱫᱚ ᱛᱟᱵᱚ ᱱᱚᱜᱼᱚ ᱱᱚᱝᱠᱟ ᱦᱩᱭ ᱥᱟᱹᱛ ᱮᱱᱟ ᱡᱚᱛᱚᱣᱟᱜ ᱜᱮ᱾ ᱛᱚ ᱱᱚᱛᱮ ᱱᱟᱦᱟᱜ ᱱᱟᱥᱮᱱᱟᱜ ᱵᱚ ᱠᱩᱞᱤ ᱧᱚᱜ ᱠᱚᱣᱟ, ᱛᱚ ᱪᱮᱫ ᱞᱮᱠᱟ ᱦᱩᱭᱱᱟ ᱛᱮᱦᱮᱧᱟᱜ ᱵᱤᱱᱤᱰ ᱨᱮ ᱟᱨ ᱪᱮᱫ ᱞᱮᱠᱟ ᱠᱚ ᱵᱩᱡᱷᱟᱹᱣ ᱠᱮᱜᱼᱟ, ᱪᱮᱫ ᱞᱮᱠᱟ ᱨᱟᱹᱥᱠᱟᱹ ᱠᱚ ᱵᱩᱡᱷᱟᱹᱣ ᱠᱮᱜᱼᱟ, ᱱᱟᱥᱮᱱᱟᱜ ᱠᱷᱟᱴᱚ ᱢᱟᱪᱷᱟ ᱛᱮᱵᱚ ᱞᱟᱹᱭ ᱧᱚᱜ ᱦᱚᱪᱚ ᱠᱚᱣᱟ ᱠᱟᱹᱡ᱾ ᱟᱨ ᱱᱚᱰᱮ ᱱᱟᱦᱟᱜ ᱱᱟᱥᱮᱱᱟᱜ ᱵᱚ ᱠᱩᱞᱤ ᱧᱚᱜ ᱠᱚᱣᱟ, ᱟᱨ ᱟᱵᱚᱨᱮᱱ ᱥᱴᱩᱰᱮᱱᱴ ᱠᱚ ᱱᱟᱦᱟᱜ ᱱᱚᱰᱮᱱ ᱠᱚ, ᱛᱚ ᱡᱟᱦᱟᱸ ᱪᱮ ᱱᱚᱣᱟ TCS ᱚᱞ ᱤᱛᱩᱱ ᱟᱥᱲᱟ ᱵᱷᱤᱛᱟᱹᱨᱟᱢᱫᱟ ᱠᱷᱚᱱ ᱡᱟᱦᱟᱸ ᱛᱤᱱᱟᱹᱜ ᱱᱟᱦᱟᱜ ᱵᱤᱱᱤᱰ ᱠᱚ ᱮᱢ ᱟᱠᱟᱫ ᱱᱤᱭᱟᱹ ᱫᱷᱟᱣ ᱱᱚᱣᱟ 2025 ᱨᱮ, ᱛᱚ ᱪᱮᱫ ᱞᱮᱠᱟ ᱱᱟᱦᱟᱜ ᱠᱚ ᱮᱢ ᱟᱠᱟᱫ ᱱᱟᱥᱮᱱᱟᱜ ᱵᱚᱱ ᱠᱩᱞᱤ ᱧᱚᱜ ᱠᱚᱣᱟ᱾ ᱟᱨ ᱟᱹᱰᱤ ᱨᱟᱹᱥᱠᱟᱹ ᱨᱟᱹᱥᱠᱟᱹ ᱱᱟᱦᱟᱜ ᱠᱚ ᱧᱮᱞᱚᱜ ᱠᱟᱱᱟ ᱛᱟᱵᱚ ᱡᱤᱭᱟᱹᱲ ᱜᱮ᱾ ᱤᱧ ᱟᱥᱟᱭᱟ ᱯᱟᱞᱮᱱ ᱱᱟᱯᱟᱭ ᱫᱷᱟᱨᱟ ᱜᱮ ᱱᱟᱦᱟᱜ ᱠᱚ ᱚᱞ ᱠᱟᱜᱼᱟ ᱛᱮᱦᱮᱧᱟᱜ ᱵᱤᱱᱤᱰ ᱨᱮ᱾ ᱛᱚ ᱯᱩᱭᱞᱩ ᱛᱮ ᱥᱟᱱᱟᱢ ᱠᱚ ᱡᱚᱦᱟᱨ ᱜᱮ᱾ ᱡᱚᱦᱟᱨ ᱜᱮ᱾ ᱟᱨ ᱪᱮᱫ ᱞᱮᱠᱟ ᱢᱮᱱᱟᱜ ᱯᱮᱭᱟ ᱛᱚᱵᱮ? ᱡᱚᱦᱟᱨ᱾ ᱱᱟᱯᱟᱭ ᱜᱮ ᱢᱮᱱᱟᱜ ᱞᱮᱭᱟ᱾ ᱱᱟᱯᱟᱭ ᱜᱮ ᱦᱮᱱᱟᱜ ᱯᱮᱭᱟ? ᱦᱳᱭ, ᱦᱳᱭ᱾ ᱟᱨ ᱛᱮᱦᱮᱧ ᱫᱚ ᱱᱟᱦᱟᱜ ᱛᱟᱵᱚ ᱪᱮᱫ ᱠᱚ ᱦᱩᱭᱱᱟ ᱢᱟᱥᱮ ᱱᱟᱥᱮᱱᱟᱜ ᱠᱷᱟᱴᱚ ᱢᱟᱪᱷᱟ ᱛᱮ ᱞᱟᱹᱭ ᱧᱚᱜ ᱯᱮ ᱠᱟᱹᱡ, ᱟᱢ ᱢᱟᱲᱟᱝ ᱢᱟᱥᱮ ᱞᱟᱹᱭ ᱧᱚᱜ ᱢᱮ᱾ ᱮᱛᱚᱦᱚᱵ ᱨᱮᱫᱚ ᱥᱟᱶᱦᱮᱫ ᱦᱩᱭᱱᱟ᱾ ᱟᱪᱪᱷᱟ᱾ ᱟᱨ ᱫᱚᱦᱲᱟ ᱫᱚ ᱮᱞᱠᱷᱟ ᱦᱩᱭᱱᱟ᱾ ᱮᱞᱠᱷᱟ ᱦᱩᱭᱱᱟ᱾ ᱟᱨ ᱥᱟᱶᱦᱮᱫ ᱨᱮ ᱛᱚᱵᱮ ᱠᱷᱟᱱ ᱪᱮᱫ ᱠᱚ ᱧᱩᱨ ᱞᱮᱱᱟ ᱛᱚᱵᱮ ᱠᱷᱟᱱ ᱛᱮᱦᱮᱧᱟᱜ ᱤᱭᱟᱹ ᱨᱮ, ᱵᱤᱱᱤᱰ ᱨᱮ? ᱟᱹᱰᱤ ᱱᱟᱯᱟᱭ ᱱᱟᱯᱟᱭ ᱜᱮ ᱦᱮᱡ ᱞᱮᱱᱟ᱾ ᱟᱪᱪᱷᱟ᱾ ᱟᱨ ᱡᱟᱦᱟᱸ ᱪᱮ ᱟᱵᱚ, ᱪᱮᱫ ᱠᱚ ᱢᱮᱱᱟ, ᱢᱟᱱᱮ ᱩᱞᱴᱟᱹ ᱨᱚᱲ ᱨᱮᱱᱟᱜ ᱡᱟᱦᱟᱸ᱾ ᱟᱪᱪᱷᱟ, ᱟᱪᱪᱷᱟ᱾ ᱪᱮᱫ, ᱱᱚᱣᱟ ᱥᱤᱧ ᱧᱤᱫᱟᱹ, ᱟᱭᱳ ᱵᱟᱵᱟ, ᱟᱪᱪᱷᱟ᱾ ᱢᱟᱱᱮ ᱵᱤᱯᱚᱨᱤᱛ ᱡᱟᱦᱟᱸ ᱠᱚ ᱢᱮᱱᱮᱜᱼᱟ, ᱟᱪᱪᱷᱟ, ᱚᱱᱟ ᱟᱪᱪᱷᱟ᱾ ᱦᱮᱡ ᱞᱮᱱᱟ ᱛᱟᱵᱚᱱ᱾ ᱟᱹᱰᱤ ᱱᱟᱯᱟᱭ ᱜᱮ ᱱᱟᱦᱟᱜ ᱵᱚ ᱚᱞ ᱩᱥᱟᱹᱨᱟ ᱚᱞ ᱠᱚ ᱦᱮᱡ ᱞᱮᱱᱟ᱾ ᱚᱱᱟ ᱠᱚ ᱦᱩᱭ ᱞᱮᱱᱟ᱾ ᱟᱪᱪᱷᱟ᱾ ᱟᱨ ᱚᱱᱠᱟ ᱜᱮ ᱱᱟᱯᱟᱭ ᱱᱟᱯᱟᱭ ᱪᱷᱟᱯᱟ ᱚᱞ ᱠᱚ᱾ ᱢᱩ ᱴᱩᱰᱟᱹᱜ ᱚᱠᱟᱨᱮ ᱞᱟᱜᱟᱜ ᱠᱟᱱᱟ, ᱜᱟᱹᱞᱟᱹ ᱴᱩᱰᱟᱹᱜ ᱚᱠᱟᱨᱮ ᱞᱟᱜᱟᱜ ᱠᱟᱱᱟ, ᱟᱪᱪᱷᱟ, ᱛᱮᱞᱟ ᱟᱪᱪᱷᱟ᱾ ᱯᱷᱟᱨᱠᱟ, ᱚᱱᱟ ᱨᱮᱱᱟᱜ ᱟᱪᱪᱷᱟ, ᱟᱪᱪᱷᱟ᱾ ᱚᱦᱚᱫ ᱠᱚ, ᱟᱪᱪᱷᱟ, ᱚᱱᱟ ᱟᱪᱪᱷᱟ᱾ ᱨᱮᱱᱟᱜ ᱦᱮᱡ ᱞᱮᱱᱟ᱾ ᱟᱪᱪᱷᱟ, ᱟᱹᱰᱤ ᱯᱩᱥᱴᱟᱹᱣ ᱥᱟᱺᱦᱤᱡ ᱡᱟᱦᱟᱸ ᱠᱤᱱ ᱞᱟᱹᱭ ᱥᱟᱰᱮ ᱠᱮᱜᱼᱟ᱾ ᱚᱱᱟ ᱥᱟᱶᱛᱮ ᱫᱚᱥᱟᱨ ᱥᱤᱴᱤᱝ ᱨᱮ ᱛᱚᱵᱮ ᱠᱷᱟᱱ ᱪᱮᱫ ᱛᱟᱦᱮᱸᱭᱟ? ᱮᱞᱠᱷᱟ ᱛᱟᱦᱮᱸᱭᱟ᱾ ᱮᱞᱠᱷᱟ ᱛᱟᱦᱮᱸᱭᱟ᱾ ᱟᱨ ᱮᱞᱠᱷᱟ ᱨᱮ ᱛᱚᱵᱮ ᱠᱷᱟᱱ ᱪᱮᱫ ᱞᱮᱠᱟ, ᱪᱮᱫ ᱠᱚ ᱦᱮᱡ ᱞᱮᱱᱟ? ᱢᱟᱥᱮ ᱠᱷᱟᱴᱚ ᱢᱟᱪᱷᱟ ᱛᱮ ᱞᱟᱹᱭ ᱧᱚᱜ ᱵᱤᱱ᱾ ᱮᱞᱠᱷᱟ ᱨᱮᱫᱚ ᱫᱟᱣᱟᱱ ᱦᱮᱡ ᱞᱮᱱᱟ᱾ ᱟᱪᱪᱷᱟ᱾ ᱟᱨ ᱯᱮ ᱫᱟᱣᱟᱱ ᱟᱨ ᱢᱚᱬᱮ ᱫᱟᱣᱟᱱ᱾ ᱟᱪᱪᱷᱟ, ᱟᱪᱪᱷᱟ᱾ ᱟᱨ ᱪᱮᱫ ᱞᱮᱠᱟ ᱚᱞ ᱦᱩᱭ ᱟᱠᱟᱱᱟ? ᱱᱟᱯᱟᱭ ᱜᱮ ᱦᱩᱭ ᱟᱠᱟᱱᱟ᱾ ᱱᱟᱯᱟᱭ ᱜᱮ ᱦᱩᱭ ᱟᱠᱟᱱᱟ᱾ ᱚᱱᱟ ᱥᱟᱶᱛᱮ ᱱᱚᱰᱮ ᱫᱟᱹᱭ ᱛᱟᱹᱠᱤᱱ ᱢᱮᱱᱟᱜ ᱠᱤᱱᱟ ᱛᱟᱵᱚ ᱥᱟᱶ ᱨᱮ᱾ ᱫᱟᱹᱭ, ᱢᱟᱥᱮ ᱟᱹᱵᱤᱱ ᱞᱟᱹᱭ ᱧᱚᱜ ᱵᱤᱱ ᱠᱷᱟᱴᱚ ᱢᱟᱪᱷᱟᱛᱮ, ᱱᱚᱣᱟ ᱥᱮᱠᱮᱱᱰ ᱥᱤᱴᱤᱝ ᱨᱮᱭᱟᱜ ᱡᱟᱦᱟᱸ ᱪᱮ ᱮᱞᱠᱷᱟ ᱠᱷᱚᱱ ᱪᱮᱫ ᱪᱮᱫ ᱚᱱᱠᱟ ᱱᱟᱯᱟᱭ ᱱᱟᱯᱟᱭ ᱠᱚᱥᱪᱟᱱ ᱦᱮᱡ ᱞᱮᱱᱟ ᱟᱨ ᱪᱮᱫ ᱞᱮᱠᱟ ᱚᱞ ᱦᱩᱭ ᱟᱠᱟᱱᱟ ᱛᱮᱦᱮᱧᱟᱜ ᱱᱚᱣᱟ ᱵᱤᱱᱤᱰ ᱨᱮ? ᱟᱨ ᱛᱮᱦᱮᱧᱟᱜ ᱱᱚᱣᱟ ᱡᱟᱦᱟᱸ ᱱᱟᱦᱟᱜ ᱵᱤᱱᱤᱰ ᱵᱚ ᱮᱢ ᱥᱟᱹᱛ ᱠᱮᱜᱼᱟ ᱱᱟᱦᱟᱜ, ᱦᱩᱭ ᱪᱟᱵᱟᱭᱮᱱᱟ, ᱛᱚ ᱛᱮᱦᱮᱧᱟᱜ ᱱᱚᱣᱟ ᱵᱤᱱᱤᱰ ᱨᱮ ᱪᱮᱫ ᱞᱮᱠᱟ ᱵᱤᱱ ᱚᱞ ᱟᱠᱟᱜᱼᱟ? ᱱᱟᱯᱟᱭ ᱜᱮ, ᱠᱩᱥᱤ ᱨᱟᱹᱥᱠᱟᱹ ᱜᱮ, ᱪᱮᱦᱨᱟ ᱜᱮ, ᱟᱨ ᱟᱹᱰᱤ ᱢᱚᱡᱽ ᱜᱮ ᱛᱮᱦᱮᱧ ᱦᱮᱡ ᱞᱮᱱᱟ ᱡᱟᱦᱟᱸ ᱠᱚᱥᱪᱟᱱ ᱠᱚ᱾ ᱛᱚᱵᱮ ᱠᱷᱟᱱ ᱟᱨ ᱱᱚᱣᱟ ᱠᱚᱥᱪᱟᱱ ᱨᱮ ᱪᱮᱫ ᱠᱚ ᱚᱱᱠᱟ ᱟᱸᱴ ᱫᱷᱟᱨᱟ ᱵᱤᱱ ᱵᱩᱡᱷᱟᱹᱣ ᱞᱮᱜᱼᱟ ᱟᱨ ᱪᱮᱫ ᱠᱚᱫᱚ ᱟᱞᱜᱟ ᱫᱷᱟᱨᱟ ᱵᱩᱡᱷᱟᱹᱣ ᱞᱮᱱᱟ ᱠᱟᱹᱡ? ᱚᱱᱟ ᱫᱚ ᱟᱸᱴᱟᱜ ᱫᱚ ᱵᱟᱭ ᱦᱮᱡ ᱟᱠᱟᱱᱟ, ᱡᱚᱛᱚ ᱜᱮ ᱟᱞᱜᱟ ᱜᱮᱭᱟ᱾ ᱡᱚᱛᱚ ᱜᱮ ᱟᱞᱜᱟ ᱜᱮᱭᱟ᱾ ᱜᱤᱫᱽᱨᱟᱹ ᱠᱚ ᱦᱤᱥᱟᱹᱵ ᱛᱮᱫᱚ ᱱᱟᱥᱮᱱᱟᱜ ᱫᱚ ᱱᱟᱦᱟᱜ ᱟᱸᱴ ᱧᱚᱜ ᱜᱮᱭᱟ᱾ ᱟᱪᱪᱷᱟ᱾ ᱦᱤᱥᱟᱹᱵ ᱛᱮᱫᱚ ᱟᱞᱜᱟ᱾ ᱟᱞᱜᱟ ᱜᱮᱭᱟ᱾ ᱥᱮᱨᱮᱧ ᱠᱚ ᱦᱮᱡ ᱠᱟᱛᱮ ᱠᱚ ᱟᱨ ᱟᱪᱪᱷᱟ᱾ ᱦᱟᱛᱟᱝ ᱦᱮᱡ ᱞᱮᱱᱟ᱾ ᱟᱪᱪᱷᱟ᱾ ᱟᱨ ᱫᱟᱢᱟᱱ ᱦᱮᱡ ᱞᱮᱱᱟ, ᱯᱮ ᱯᱮ ᱫᱟᱢᱟᱱ ᱟᱨ ᱢᱚᱬᱮ ᱯᱮ ᱫᱟᱢᱟᱱ᱾ ᱟᱪᱪᱷᱟ᱾ ᱪᱮᱫ ᱞᱮᱠᱟ ᱚᱞ ᱦᱩᱭ ᱟᱠᱟᱱᱟ? ᱱᱟᱯᱟᱭ ᱜᱮ᱾ ᱱᱟᱯᱟᱭ ᱜᱮ, ᱦᱮᱸ? ᱟᱨ ᱡᱟᱦᱟᱸ ᱱᱟᱦᱟᱜ ᱮᱛᱚᱦᱚᱵ ᱥᱤᱴᱤᱝ ᱨᱮ ᱡᱟᱦᱟᱸ ᱛᱟᱦᱮᱸ ᱛᱟᱦᱮᱸᱫ ᱥᱟᱶᱦᱮᱫ, ᱚᱱᱟ ᱨᱮᱫᱚ ᱪᱮᱫ ᱞᱮᱠᱟ ᱵᱤᱱ ᱚᱞ ᱟᱠᱟᱜᱼᱟ? ᱱᱟᱯᱟᱭ ᱜᱮ ᱦᱩᱭ ᱟᱠᱟᱱᱟ᱾ ᱚᱱᱟ ᱥᱟᱶᱛᱮ ᱱᱟᱦᱟᱜ ᱞᱤᱧ ᱥᱩᱛᱩᱜ ᱟᱠᱟᱱᱟ ᱟᱨᱦᱚᱸ ᱡᱟᱦᱟᱸ ᱪᱮ ᱥᱟᱺᱜᱤᱧ ᱫᱤᱥᱚᱢ ᱠᱷᱚᱱ ᱠᱤᱱ ᱥᱚᱦᱚᱨ ᱥᱮᱴᱮᱨ ᱟᱠᱟᱱᱟ ᱱᱚᱣᱟ ᱚᱞ ᱤᱛᱩᱱ ᱟᱥᱲᱟ ᱵᱷᱤᱛᱩᱨ ᱟᱢᱫᱟ ᱛᱮ᱾ ᱛᱚ ᱯᱩᱭᱞᱩ ᱛᱮ ᱡᱚᱦᱟᱨ ᱜᱮ᱾ ᱟᱨ ᱪᱮᱫ ᱞᱮᱠᱟ ᱢᱮᱱᱟᱜ ᱢᱮᱭᱟ ᱛᱚᱵᱮ ᱠᱷᱟᱱ? ᱱᱟᱯᱟᱭ ᱜᱮ᱾ ᱱᱟᱯᱟᱭ ᱜᱮ᱾ ᱢᱟᱥᱮ ᱚᱠᱟ ᱠᱷᱚᱱᱮᱢ ᱦᱮᱡ ᱟᱠᱟᱱᱟ ᱟᱨ ᱪᱮᱫ ᱞᱮᱠᱟ ᱧᱩᱛᱩᱢ ᱠᱚ ᱛᱟᱢ, ᱱᱟᱥᱮᱱᱟᱜ ᱠᱷᱟᱴᱚ ᱢᱚᱪᱟ ᱛᱮᱢ ᱞᱟᱹᱭ ᱥᱟᱰᱮ ᱧᱚᱜᱟ᱾ ᱧᱩᱛᱩᱢ ᱫᱚ? ᱫᱮᱞᱦᱚᱨᱟᱱᱤ ᱵᱟᱥᱠᱮ᱾ ᱫᱮᱞᱦᱚᱨᱟᱱᱤ ᱵᱟᱥᱠᱮ, ᱟᱹᱰᱤ ᱟᱹᱰᱤ ᱥᱟᱨᱦᱟᱣ᱾ ᱟᱨ ᱛᱚᱵᱮ ᱠᱷᱟᱱ ᱛᱮᱦᱮᱧ ᱱᱚᱣᱟ ᱡᱟᱦᱟᱸ TCS ᱚᱞ ᱤᱛᱩᱱ ᱟᱥᱲᱟ ᱵᱷᱤᱛᱩᱨ ᱟᱢᱫᱟ ᱨᱮ ᱡᱟᱦᱟᱱᱟᱜ ᱵᱤᱱᱤᱰ ᱵᱚ ᱮᱢ ᱥᱟᱹᱛ ᱠᱮᱜᱼᱟ, ᱛᱚ ᱛᱮᱦᱮᱧᱟᱜ ᱵᱤᱱᱤᱰ ᱨᱮ ᱪᱮᱫ ᱞᱮᱠᱟ ᱵᱤᱱ ᱚᱞ ᱟᱠᱟᱜᱼᱟ? ᱵᱮᱥ ᱜᱮ᱾ ᱵᱮᱥ ᱜᱮ᱾ ᱛᱚ ᱮᱛᱚᱦᱚᱵ ᱥᱤᱴᱤᱝ ᱨᱮ ᱡᱟᱦᱟᱸ ᱛᱟᱦᱮᱸ ᱛᱟᱵᱚᱱ, ᱥᱟᱶᱦᱮᱫ ᱛᱟᱦᱮᱸᱜᱼᱟ, ᱛᱚ ᱪᱮᱫ ᱞᱮᱠᱟ ᱥᱟᱶᱦᱮᱫ ᱨᱮ ᱪᱮᱫ ᱠᱚ ᱦᱮᱡ ᱞᱮᱱᱟ, ᱪᱮᱫ ᱞᱮᱠᱟ ᱵᱤᱱ ᱚᱞ ᱟᱠᱟᱜᱼᱟ? ᱢᱟᱥᱮ ᱠᱷᱟᱴᱚ ᱢᱟᱪᱷᱟᱛᱮ ᱱᱟᱥᱮᱱᱟᱜ ᱵᱤᱱ ᱞᱟᱹᱭ ᱧᱚᱜᱟ ᱠᱟᱹᱡ᱾ ᱱᱟᱯᱟᱭ ᱜᱮ᱾ ᱱᱟᱯᱟᱭ ᱜᱮ᱾ ᱦᱳᱭ᱾ ᱡᱟᱦᱟᱸ ᱱᱚᱣᱟ ᱩᱞᱴᱟᱹ ᱨᱚᱲ ᱠᱚ, ᱡᱟᱦᱟᱸ ᱦᱮᱸᱫᱮ ᱮᱥᱮᱞ ᱠᱚ, ᱚᱱᱠᱟᱱᱟᱜ ᱟᱨ ᱠᱚ ᱪᱮᱫ ᱞᱮᱠᱟᱱᱟᱜ ᱱᱟᱯᱟᱭ ᱱᱟᱯᱟᱭ ᱟᱨᱦᱚᱸ ᱛᱟᱦᱮᱸ ᱠᱚᱥᱪᱟᱱ? ᱡᱟᱦᱳ, ᱱᱟᱯᱟᱭ ᱜᱮ ᱱᱟᱦᱟᱜ ᱵᱤᱱ ᱚᱞ ᱟᱠᱟᱜᱼᱟ, ᱟᱹᱞᱤᱧᱟᱜ ᱵᱩᱡᱷᱟᱹᱣ ᱛᱮ ᱴᱷᱤᱠ ᱜᱮᱭᱟ᱾ ᱟᱨ ᱚᱱᱟ ᱥᱟᱶᱛᱮ ᱥᱮᱠᱮᱱᱰ ᱥᱤᱴᱤᱝ ᱨᱮ ᱚᱱᱠᱟ ᱪᱮᱫ ᱠᱚᱵᱤᱱ ᱚᱞ ᱟᱠᱟᱜᱼᱟ ᱢᱟᱥᱮ? ᱥᱮᱠᱮᱱᱰ ᱥᱤᱴᱤᱝ ᱨᱮ ᱢᱮᱛᱷᱢᱮᱴᱤᱠᱥ ᱛᱟᱦᱮᱸ, ᱡᱟᱦᱟᱸ ᱪᱮ ᱮᱞᱠᱷᱟ ᱛᱟᱦᱮᱸ, ᱛᱚ ᱮᱞᱠᱷᱟ ᱨᱮ ᱪᱮᱫ ᱞᱮᱠᱟᱱᱟᱜ ᱠᱚᱥᱪᱟᱱ ᱠᱚ ᱦᱮᱡ ᱞᱮᱱᱟ, ᱠᱷᱟᱴᱚ ᱢᱟᱪᱷᱟᱛᱮ ᱱᱚᱣᱟ ᱵᱤᱱ ᱞᱟᱹᱭ ᱥᱟᱰᱮ ᱧᱚᱜ ᱟᱠᱚᱣᱟ ᱠᱟᱹᱡ᱾ ᱤᱱᱟᱹ ᱫᱚ ᱟᱨᱦᱚᱸ ᱦᱤᱡᱩᱜ ᱠᱟᱱ ᱡᱮᱱᱟᱨᱮᱥᱚᱱ ᱨᱮᱱ ᱱᱚᱣᱟ ᱠᱚ ᱟᱸᱡᱚᱢ ᱵᱟᱲᱟ ᱠᱟᱛᱮ, ᱧᱮᱞ ᱵᱟᱲᱟ ᱠᱟᱛᱮ ᱠᱚ ᱴᱷᱤᱠᱟᱹ ᱫᱟᱲᱮᱭᱟᱜᱼᱟ ᱡᱮ ᱱᱚᱣᱟ 2025 ᱨᱮᱫᱚ ᱟᱹᱰᱤ ᱟᱭᱢᱟ, ᱟᱹᱰᱤ ᱪᱮᱦᱨᱟ ᱪᱮᱦᱨᱟ ᱦᱮᱡ ᱞᱮᱱᱟ ᱠᱚᱥᱪᱟᱱ᱾ ᱛᱚ ᱢᱟᱥᱮ ᱞᱟᱹᱭ ᱧᱚᱜ ᱵᱤᱱ ᱠᱷᱟᱴᱚ ᱢᱟᱪᱷᱟᱛᱮ ᱪᱮᱫ ᱠᱚ ᱚᱱᱠᱟ ᱩᱭᱦᱟᱹᱨ ᱢᱮᱱᱟᱜᱼᱟ? ᱪᱮᱫ ᱪᱮᱫ ᱦᱮᱡ ᱞᱮᱱᱟ ᱠᱟᱹᱡ ᱱᱟᱥᱮᱱᱟᱜ ᱵᱤᱱ ᱞᱟᱹᱭ ᱧᱚᱜᱟ? ᱦᱮᱸ? ᱥᱮᱞᱮᱫ ᱠᱚ ᱦᱮᱡ ᱞᱮᱱᱟ, ᱵᱷᱮᱜᱮᱫ ᱠᱚ, ᱦᱟᱴᱟᱬ ᱠᱚ, ᱫᱟᱣᱟᱬ ᱠᱚ, ᱟᱨ ᱚᱱᱠᱟ ᱜᱮ ᱱᱟᱦᱟᱜ ᱟᱨᱦᱚᱸ ᱟᱹᱰᱤ ᱟᱭᱢᱟ ᱠᱩᱥᱪᱟᱱ ᱦᱮᱡ ᱞᱮᱱᱟ᱾ ᱛᱚ ᱴᱷᱤᱠ ᱜᱮᱵᱤᱱ ᱠᱚᱨᱟᱣ ᱟᱠᱟᱫ ᱢᱚᱴᱟᱢᱩᱴᱤ ᱱᱟᱦᱟᱜ, ᱦᱮᱸ ᱪᱮ? ᱛᱚ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱱᱟᱦᱟᱜ ᱦᱤᱡᱩᱜ ᱠᱟᱱ ᱥᱮᱨᱢᱟ ᱟᱨᱦᱚᱸ ᱦᱩᱭᱩᱜᱼᱟ ᱛᱟᱵᱚ, ᱴᱷᱤᱠ ᱜᱮᱭᱟ? ᱱᱚᱣᱟ ᱢᱟ ᱱᱟᱦᱟᱜ ᱞᱳᱭᱟᱨ ᱞᱮᱵᱮᱞ ᱨᱮ ᱪᱟᱵᱟᱭᱮᱱᱟ ᱯᱟᱞᱮᱱ, ᱵᱟᱪᱮ? ᱛᱚ ᱴᱷᱤᱠ ᱜᱮᱭᱟ, ᱱᱚᱝᱠᱟ ᱜᱮ ᱟᱨᱦᱚᱸ ᱚᱞᱚᱜ ᱨᱮ ᱠᱩᱨᱩᱢᱩᱴᱩ ᱛᱟᱦᱮᱸ ᱠᱚᱜ ᱢᱮ ᱛᱟᱵᱚ, ᱴᱷᱤᱠ ᱜᱮᱭᱟ? ᱟᱨ ᱱᱟᱦᱟᱜ ᱱᱚᱝᱠᱟ ᱜᱮ ᱟᱨᱦᱚᱸ ᱠᱟᱹᱡ ᱯᱨᱮᱠᱴᱤᱥ ᱛᱟᱦᱮᱱ ᱠᱷᱟᱱ ᱚᱞ ᱦᱚᱸ ᱪᱮᱦᱨᱟ ᱜᱟᱱᱚᱜᱼᱟ, ᱟᱨ ᱵᱟᱵᱚ ᱯᱟᱲᱦᱟᱜ ᱠᱷᱟᱱ ᱚᱱᱠᱟ ᱵᱟᱭ ᱜᱟᱱᱚᱜᱼᱟ, ᱦᱚᱸ ᱪᱮ ᱵᱟᱝ? ᱛᱚ ᱴᱷᱤᱠ ᱜᱮᱭᱟ, ᱢᱟ ᱛᱚᱵᱮ ᱟᱹᱞᱤᱧ ᱯᱟᱥᱴᱟ ᱥᱮᱫ ᱠᱷᱚᱱ ᱡᱚᱦᱟᱨ ᱜᱮ᱾ ᱚᱱᱟ ᱥᱟᱶᱛᱮ ᱱᱟᱦᱟᱜ ᱱᱚᱰᱮ ᱟᱨᱦᱚᱸ ᱞᱤᱧ ᱥᱩᱛᱩᱜ ᱟᱹᱜᱩ ᱟᱠᱟᱫ ᱠᱚᱣᱟ ᱥᱟᱶ ᱨᱮ᱾ ᱛᱚᱵᱮ ᱠᱷᱟᱱ ᱯᱩᱭᱞᱩ ᱛᱮ ᱡᱚᱦᱟᱨ ᱜᱮ᱾ ᱡᱚᱦᱟᱨ ᱜᱮ᱾ ᱟᱨ ᱪᱮᱫ ᱞᱮᱠᱟ ᱢᱮᱱᱟᱜ ᱵᱤᱱᱟ? ᱵᱮᱥ ᱜᱮ᱾ ᱵᱮᱥ ᱜᱮ, ᱱᱟᱯᱟᱭ ᱜᱮ? ᱱᱟᱯᱟᱭ ᱜᱮ᱾ ᱟᱨ ᱛᱮᱦᱮᱧ ᱞᱮᱠᱟᱱ ᱫᱤᱱ ᱨᱮ ᱛᱚᱵᱮ ᱠᱷᱟᱱ ᱱᱚᱣᱟ ᱡᱟᱦᱟᱸ ᱵᱤᱫᱩ ᱪᱟᱸᱫᱟᱱ ᱚᱞ ᱤᱛᱩᱱ ᱟᱥᱲᱟ ᱨᱮ ᱡᱟᱦᱟᱸ ᱵᱤᱱᱤᱰ ᱵᱚᱱ ᱱᱟᱦᱟᱜ ᱵᱚ ᱚᱞ ᱠᱮᱜᱼᱟ, ᱡᱟᱦᱟᱸ ᱪᱮ ᱯᱷᱟᱥᱴ ᱥᱤᱴᱤᱝ ᱨᱮ ᱛᱟᱦᱮᱸ ᱥᱟᱶᱦᱮᱫ ᱟᱨ ᱥᱮᱠᱮᱱᱰ ᱥᱤᱴᱤᱝ ᱨᱮ ᱮᱞᱠᱷᱟ, ᱛᱚ ᱪᱮᱫ ᱞᱮᱠᱟ ᱵᱤᱱ ᱚᱞ ᱟᱠᱟᱫ ᱢᱟᱥᱮ ᱠᱷᱟᱴᱚ ᱢᱟᱪᱷᱟ ᱛᱮᱵᱤᱱ ᱞᱟᱹᱭ ᱧᱚᱜᱟ? ᱡᱚᱛᱚ ᱱᱟᱯᱟᱭ ᱜᱮᱵᱤᱱ ᱚᱞ ᱟᱠᱟᱫᱼᱟ? ᱱᱟᱯᱟᱭ ᱜᱮᱞᱤᱧ ᱚᱞ ᱟᱠᱟᱫᱼᱟ᱾ ᱟᱪᱪᱷᱟ᱾ ᱥᱟᱶᱦᱮᱫ ᱨᱮᱫᱚ ᱛᱟᱦᱮᱸ ᱞᱮᱱᱟ ᱢᱩ ᱴᱩᱰᱟᱹᱜ ᱜᱮᱞᱮ ᱴᱩᱰᱟᱹᱜ᱾ ᱟᱪᱪᱷᱟ᱾ ᱟᱨ ᱦᱟᱹᱲᱩᱭ ᱨᱩᱣᱟᱹᱜ ᱠᱟᱱᱟ᱾ ᱟᱪᱪᱷᱟ, ᱚᱠᱟ ᱞᱮᱠᱟ ᱱᱟᱦᱟᱜ ᱨᱩᱣᱟᱹᱜ ᱠᱟᱱᱟ ᱚᱱᱟ ᱞᱟᱹᱭ ᱧᱚᱜ ᱛᱚᱨᱟ ᱠᱟᱜ ᱵᱤᱱ᱾ ᱟᱠᱟᱞ ᱥᱟᱠᱟᱞ᱾ ᱟᱠᱟᱞ ᱥᱟᱠᱟᱞ, ᱟᱹᱰᱤ ᱟᱹᱰᱤ ᱥᱟᱨᱦᱟᱣ᱾ ᱟᱨ ᱟᱫᱷᱟᱱ ᱢᱟᱠᱚ ᱚᱞ ᱟᱠᱟᱫ ᱵᱟᱱᱟᱭ ᱨᱩᱣᱟᱹᱜ ᱠᱟᱱᱟ ᱪᱮ ᱪᱮᱫ ᱞᱮᱠᱟ ᱚᱱᱠᱟ ᱱᱟᱦᱟᱜ? ᱵᱟᱝ, ᱦᱟᱹᱲᱩᱭ ᱨᱩᱣᱟᱹᱜ ᱠᱟᱱᱟ᱾ ᱟᱪᱪᱷᱟ, ᱟᱪᱪᱷᱟ᱾ ᱵᱟᱱᱟ ᱫᱚ ᱪᱤᱠᱤᱡ ᱟᱠᱟᱱᱟ, ᱦᱮᱸ ᱪᱮ? ᱦᱳᱭ᱾ ᱛᱚ ᱴᱷᱤᱠ ᱜᱮᱭᱟ, ᱚᱱᱟ ᱥᱟᱶᱛᱮ ᱟᱨᱦᱚᱸ ᱪᱮᱫ ᱞᱮᱠᱟᱱᱟᱜ ᱠᱩᱥᱪᱟᱱ ᱠᱚ ᱦᱮᱡ ᱞᱮᱱᱟ ᱠᱟᱹᱡ? ᱚᱱᱟ ᱫᱚ ᱤᱱᱟᱹᱜ ᱫᱷᱟᱨᱟ ᱜᱮ? ᱩᱞᱴᱟᱹ ᱚᱞ ᱠᱚ ᱚᱱᱟ ᱠᱚ ᱛᱟᱦᱮᱸᱭᱟ? ᱦᱳᱭ, ᱩᱞᱴᱟᱹ ᱚᱞ ᱠᱚ᱾ ᱦᱮᱸᱫᱮ ᱮᱥᱮᱞ, ᱮᱥᱮᱞ ᱩᱥᱩᱞ ᱟᱭᱳ ᱵᱟᱵᱟ ᱚᱱᱠᱟᱱᱟᱜ ᱠᱚ ᱵᱟᱝ? ᱟᱨ ᱚᱱᱟ ᱥᱟᱶᱛᱮ ᱥᱮᱠᱮᱱᱰ ᱥᱤᱴᱤᱝ ᱨᱮ ᱪᱮᱫ ᱞᱮᱠᱟᱱᱟᱜ ᱠᱚ ᱛᱟᱦᱮᱸᱭᱟ ᱠᱩᱥᱪᱟᱱ, ᱢᱟᱥᱮ ᱞᱟᱹᱭ ᱧᱚᱜ ᱵᱤᱱ᱾ ᱟᱫᱚ ᱛᱟᱦᱮᱱᱟ ᱩᱥᱟᱹᱨᱟ ᱚᱞ ᱠᱚ᱾ ᱟᱪᱪᱷᱟ᱾ ᱪᱟᱯᱟ ᱚᱞ ᱛᱟᱦᱮᱸ ᱞᱮᱱᱟ᱾ ᱟᱪᱪᱷᱟ᱾ ᱵᱷᱮᱜᱮᱫ᱾ ᱟᱪᱪᱷᱟ᱾ ᱥᱮᱞᱮᱫ ᱠᱚᱫᱚ? ᱥᱮᱞᱮᱫ ᱦᱚᱸ᱾ ᱟᱪᱪᱷᱟ, ᱟᱨ? ᱫᱟᱣᱟᱬ ᱦᱮᱡ ᱞᱮᱱᱟ᱾ ᱫᱟᱣᱟᱬ ᱦᱮᱡ ᱞᱮᱱᱟ᱾ ᱚᱱᱟ ᱥᱟᱶᱛᱮ ᱦᱟᱴᱟᱬ ᱠᱚ? ᱦᱟᱴᱟᱬ ᱦᱮᱡ ᱞᱮᱱᱟ᱾ ᱟᱪᱪᱷᱟ, ᱟᱪᱪᱷᱟ᱾ ᱟᱨ ᱚᱱᱠᱟᱱᱟᱜ ᱟᱨᱦᱚᱸ ᱪᱮᱫ ᱪᱮᱫ ᱱᱟᱯᱟᱭ ᱱᱟᱯᱟᱭ ᱠᱩᱥᱪᱟᱱ ᱟᱨᱦᱚᱸ ᱦᱮᱡ ᱞᱮᱱᱟ ᱟᱨ? ᱮᱞ ᱛᱮ ᱚᱞ ᱟᱠᱟᱱ ᱚᱱᱟ ᱪᱤᱠᱤ ᱛᱮᱢ ᱚᱞᱟ᱾ ᱟᱪᱪᱷᱟ, ᱟᱪᱪᱷᱟ᱾ ᱚᱱᱠᱟᱱᱟᱜ ᱠᱚ ᱦᱮᱡ ᱞᱮᱱᱟ᱾ ᱮᱞ ᱠᱚ, ᱮᱞᱮᱞ ᱠᱚ, ᱚᱱᱟ ᱠᱚᱫᱚ? ᱦᱳᱭ, ᱮᱞᱮᱞ ᱠᱚ, ᱚᱱᱟ ᱠᱚ ᱦᱮᱡ ᱞᱮᱱᱟ᱾ ᱟᱪᱪᱷᱟ, ᱟᱪᱪᱷᱟ᱾ ᱪᱤᱠᱤ ᱛᱮᱢ ᱚᱞᱟ ᱟᱨ ᱱᱚᱣᱟ ᱚᱠᱠᱷᱚᱨ ᱛᱮ ᱚᱞ ᱚᱱᱠᱟᱱᱟᱜ ᱦᱚᱸ ᱵᱟᱪᱮ, ᱦᱮᱸ? ᱦᱳᱭ, ᱚᱱᱠᱟᱱᱟᱜ ᱦᱮᱡ ᱞᱮᱱᱟ᱾ ᱛᱚ ᱱᱟᱯᱟᱭ ᱜᱮ ᱱᱟᱦᱟᱜ ᱵᱤᱱ ᱚᱞ ᱥᱟᱹᱛ ᱟᱠᱟᱫ ᱛᱮᱦᱮᱧᱟᱜ ᱵᱤᱱᱤᱰ ᱨᱮ᱾ ᱦᱳᱭ, ᱱᱟᱯᱟᱭ ᱜᱮ᱾ ᱛᱚ ᱴᱷᱤᱠ ᱜᱮᱭᱟ, ᱟᱨ ᱱᱚᱝᱠᱟ ᱜᱮ ᱛᱟᱵᱚ ᱟᱨᱦᱚᱸ ᱠᱚᱱᱴᱤᱱᱤᱭᱩ ᱛᱟᱦᱮᱸ ᱠᱚᱜ ᱢᱟ ᱟᱨ ᱠᱩᱨᱩᱢᱩᱴᱩ ᱪᱷᱩᱴᱟᱹᱣ ᱠᱚᱜ ᱢᱟ ᱱᱟᱦᱟᱜ, ᱟᱨᱦᱚᱸ ᱦᱤᱡᱩᱜ ᱥᱮᱨᱢᱟ ᱛᱟᱺᱜᱤ ᱨᱮ ᱛᱟᱦᱮᱸ ᱠᱚᱜ ᱢᱟ, ᱴᱷᱤᱠ ᱜᱮᱭᱟ? ᱦᱚᱸ, ᱦᱚᱸ᱾ ᱛᱚ ᱴᱷᱤᱠ ᱜᱮᱭᱟ, ᱚᱱᱠᱟ ᱜᱮ ᱱᱟᱦᱟᱜ ᱟᱨᱦᱚᱸ ᱱᱟᱥᱮᱱᱟᱜ ᱵᱚ ᱠᱩᱞᱤ ᱧᱚᱜ ᱠᱚᱣᱟ᱾ ᱡᱚᱦᱟᱨ ᱜᱮ ᱛᱚᱵᱮ ᱠᱷᱟᱱ᱾ ᱡᱚᱦᱟᱨ ᱜᱮ᱾ ᱟᱪᱪᱷᱟ, ᱯᱩᱭᱞᱩ ᱛᱮ ᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱡᱚᱦᱟᱨ᱾ ᱟᱨ ᱪᱮᱫ ᱞᱮᱠᱟ ᱢᱮᱱᱟᱜ ᱢᱮᱭᱟ ᱛᱟᱞᱟᱝ? ᱟᱹᱰᱤ ᱱᱟᱯᱟᱭ᱾ ᱟᱹᱰᱤ ᱱᱟᱯᱟᱭ ᱜᱮ᱾ ᱟᱨ ᱛᱮᱦᱮᱧᱟᱜ ᱱᱚᱣᱟ ᱵᱤᱱᱤᱰ ᱨᱮ ᱛᱚᱵᱮ ᱠᱷᱟᱱ ᱪᱮᱫ ᱞᱮᱠᱟᱢ ᱚᱞ ᱟᱠᱟᱫᱼᱟ? ᱱᱟᱥᱮ ᱠᱷᱟᱴᱚ ᱢᱟᱪᱷᱟ ᱛᱮᱢ ᱞᱟᱹᱭ ᱧᱚᱜ ᱟᱠᱚᱣᱟ᱾ ᱚᱱᱟ ᱢᱟ ᱟᱹᱰᱤ ᱱᱟᱯᱟᱭᱤᱧ ᱩᱭᱦᱟᱹᱨ ᱛᱮᱢᱟ ᱟᱹᱰᱤ ᱱᱟᱯᱟᱭᱤᱧ ᱚᱞ ᱟᱠᱟᱫᱼᱟ᱾ ᱟᱪᱪᱷᱟ, ᱟᱪᱪᱷᱟ᱾ ᱪᱮᱫ ᱠᱚ ᱛᱚᱵᱮ ᱠᱷᱟᱱ ᱦᱮᱡ ᱞᱮᱱᱟ? ᱛᱚᱵᱮ ᱠᱷᱟᱱ ᱯᱷᱟᱥᱴ ᱥᱤᱴᱤᱝ ᱨᱮ ᱪᱮᱫ ᱛᱟᱦᱮᱸ, ᱥᱮᱠᱮᱱᱰ ᱥᱤᱴᱤᱝ ᱨᱮ ᱪᱮᱫ ᱛᱟᱦᱮᱸ? ᱥᱟᱶᱦᱮᱫ ᱛᱟᱦᱮᱸ ᱠᱟᱱᱟ᱾ ᱚᱱᱟ ᱨᱮᱢᱟ ᱦᱮᱡ ᱞᱮᱱᱟ ᱠᱩᱠᱞᱤ ᱢᱟ, ᱵᱟᱱᱟᱭ ᱨᱩᱣᱟᱹᱜ ᱠᱟᱱᱟ, ᱵᱟᱝ, ᱦᱟᱹᱬᱩᱭ ᱨᱩᱣᱟᱹᱜ ᱠᱟᱱᱟ, ᱟᱨ ᱦᱮᱸᱫᱮ ᱠᱚ, ᱮᱥᱮᱞ ᱠᱚ, ᱟᱪᱪᱷᱟ᱾ ᱟᱭᱳ ᱠᱚ, ᱵᱟᱵᱟ ᱠᱚ᱾ ᱩᱞᱴᱟᱹ ᱚᱞ ᱱᱟᱦᱟᱜ ᱛᱟᱨ ᱢᱟᱱᱮ᱾ ᱩᱞᱴᱟᱹ ᱚᱞ, ᱦᱳᱭ᱾ ᱟᱪᱪᱷᱟ, ᱟᱪᱪᱷᱟ᱾ ᱚᱱᱟ ᱠᱚ ᱦᱮᱡ ᱞᱮᱱᱟ᱾ ᱚ ᱦᱚᱸ᱾ ᱟᱨ ᱱᱚᱣᱟ ᱥᱮᱠᱮᱱᱰ ᱥᱤᱴᱤᱝ ᱨᱮᱫᱚ ᱪᱮᱫ ᱠᱚ ᱦᱮᱡ ᱞᱮᱱᱟ? ᱮᱞᱠᱷᱟ ᱦᱮᱡ ᱞᱮᱱᱟ᱾ ᱦᱳᱭ, ᱥᱮᱠᱮᱱᱰ ᱥᱤᱴᱤᱝ ᱨᱮ ᱪᱮᱫ ᱞᱮᱠᱟ ᱠᱚᱥᱪᱟᱱ ᱠᱚ ᱛᱟᱦᱮᱸ ᱠᱟᱱᱟ? ᱚᱱᱟ ᱨᱮ ᱦᱮᱡ ᱞᱮᱱᱟ, ᱟᱹᱰᱤ ᱜᱟᱱ ᱦᱮᱡ ᱞᱮᱱᱟ᱾ ᱢᱤᱫ ᱨᱮ ᱛᱟᱦᱮᱸ ᱠᱟᱱᱟ 1 ᱠᱷᱚᱱᱟᱜ 100 ᱫᱷᱟᱹᱨᱤᱡ᱾ ᱟᱪᱪᱷᱟ᱾ ᱚᱞ᱾ ᱟᱨ 3 ᱠᱷᱚᱱᱟᱜ 5 ᱨᱮᱭᱟᱜ ᱫᱟᱣᱟᱲ᱾ ᱟᱪᱪᱷᱟ᱾ ᱜᱟᱵᱟᱬ ᱠᱚ, ᱦᱟᱴᱟᱬ ᱠᱚ, ᱟᱪᱪᱷᱟ᱾ ᱵᱷᱮᱜᱮᱫ ᱠᱚ᱾ ᱟᱪᱪᱷᱟ᱾ ᱟᱨ ᱥᱮᱞᱮᱫ ᱠᱚᱫᱚ? ᱦᱮᱸ? ᱥᱮᱞᱮᱫ ᱠᱚ? ᱚᱱᱟ ᱠᱚ᱾ ᱛᱟᱦᱮᱸ ᱜᱮᱭᱟ? ᱛᱟᱦᱮᱸ ᱜᱮᱭᱟ᱾ ᱟᱪᱪᱷᱟ, ᱢᱚᱴᱟᱢᱩᱴᱤ ᱱᱟᱯᱟᱭ ᱜᱮ ᱱᱟᱦᱟᱜ ᱚᱞ ᱥᱟᱹᱛ ᱦᱩᱭ ᱠᱟᱱᱟ ᱛᱮᱦᱮᱧᱟᱜ ᱤᱭᱟᱹ ᱦᱳᱭ, ᱱᱟᱯᱟᱭ ᱜᱮᱞᱮ ᱚᱞ ᱟᱠᱟᱫᱼᱟ᱾ ᱟᱪᱪᱷᱟ, ᱟᱪᱪᱷᱟ᱾ ᱟᱨ ᱨᱟᱹᱥᱠᱟᱹ ᱛᱮᱞᱮ ᱦᱤᱡᱩᱜ ᱠᱟᱱᱟ, ᱢᱟᱱᱮ ᱨᱟᱹᱥᱠᱟᱹ ᱛᱮᱜᱮ, ᱨᱟᱹᱥᱠᱟᱹ ᱛᱮ ᱱᱟᱯᱟᱭ ᱜᱮᱞᱮ ᱚᱞ ᱟᱠᱟᱫᱼᱟ᱾ ᱦᱳᱭ, ᱦᱳᱭ᱾ ᱛᱚ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱚᱱᱟ ᱥᱟᱶᱛᱮ ᱱᱚᱰᱮ ᱢᱟᱹᱭ ᱛᱟᱹᱠᱤᱱ ᱦᱟᱸᱜ ᱟᱨᱦᱚᱸ ᱢᱮᱱᱟᱜ ᱠᱤᱱᱟ ᱥᱟᱶᱨᱮ, ᱱᱟᱥᱮᱱᱟᱜ ᱱᱩᱠᱤᱱ ᱦᱚᱸ ᱠᱷᱟᱴᱚ ᱢᱟᱪᱷᱟ ᱛᱮ ᱵᱚ ᱠᱩᱞᱤ ᱧᱚᱜ ᱠᱤᱱᱟ᱾ ᱢᱟᱹᱭ, ᱡᱚᱦᱟᱨ ᱜᱮ᱾ ᱡᱚᱦᱟᱨ ᱜᱮ᱾ ᱟᱨ ᱪᱮᱫ ᱞᱮᱠᱟ ᱛᱚᱵᱮ ᱠᱷᱟᱱ ᱢᱟᱥᱮ ᱛᱮᱦᱮᱧᱟᱜ ᱵᱤᱱᱤᱰ ᱨᱮᱵᱤᱱ ᱚᱞ ᱟᱠᱟᱫ, ᱠᱷᱟᱴᱚ ᱢᱟᱪᱷᱟ ᱛᱮᱵᱤᱱ ᱞᱟᱹᱭ ᱥᱟᱰᱮ ᱧᱚᱜ ᱟᱠᱚᱣᱟ ᱠᱟᱹᱡ? ᱵᱮᱥ ᱞᱤᱧ ᱚᱞ ᱟᱠᱟᱫ, ᱱᱟᱯᱟᱭ ᱜᱮ᱾ ᱱᱟᱯᱟᱭ ᱜᱮ? ᱦᱮᱸ᱾ ᱟᱨ ᱪᱮᱫ ᱠᱚ ᱦᱮᱡ ᱞᱮᱱᱟ ᱛᱟᱦᱮᱱ, ᱚᱠᱟ ᱥᱮᱴᱤᱝ ᱨᱮ ᱚᱠᱟ ᱞᱮᱠᱟ ᱧᱩᱨ ᱞᱮᱱᱟ ᱛᱟᱦᱮᱱ, ᱱᱟᱥᱮᱱᱟᱜ ᱠᱷᱟᱴᱚ ᱢᱟᱪᱷᱟ ᱛᱮᱵᱤᱱ ᱞᱟᱹᱭ ᱧᱚᱜᱟ? ᱯᱷᱟᱥᱴ ᱥᱮᱴᱤᱝ ᱫᱚ ᱛᱟᱦᱮᱸ ᱠᱟᱱᱟ ᱥᱟᱶᱦᱮᱫ ᱛᱟᱦᱮᱸ᱾ ᱟᱪᱪᱷᱟ, ᱟᱨ ᱚᱱᱟ ᱨᱮ ᱪᱮᱫ ᱞᱮᱠᱟ ᱠᱚᱥᱪᱟᱱ ᱠᱚ ᱦᱮᱡ ᱞᱮᱱᱟ? ᱟᱹᱰᱤ ᱱᱟᱯᱟᱭ ᱱᱟᱯᱟᱭᱟᱜ ᱦᱮᱡ ᱞᱮᱱᱟ᱾ ᱦᱮᱸ, ᱦᱮᱸ᱾ ᱟᱨ ᱥᱮᱠᱮᱱᱰ ᱥᱤᱴᱤᱝ ᱨᱮᱫᱚ? ᱥᱮᱠᱮᱱᱰ ᱥᱤᱴᱤᱝ ᱫᱚ ᱮᱞᱠᱷᱟ ᱛᱟᱦᱮᱸ ᱠᱟᱱᱟ᱾ ᱮᱞᱠᱷᱟ ᱛᱟᱦᱮᱸ ᱠᱟᱱᱟ᱾ ᱟᱨ ᱚᱱᱟ ᱨᱮ ᱪᱮᱫ ᱞᱮᱠᱟᱱᱟᱜ ᱠᱚᱥᱪᱟᱱ ᱠᱚ ᱦᱮᱡ ᱞᱮᱱᱟ? ᱚᱱᱟ ᱨᱮ ᱥᱮᱞᱮᱫ ᱠᱚ, ᱵᱷᱮᱜᱮᱫ ᱠᱚ, ᱚ ᱦᱚᱸ᱾ ᱦᱟᱴᱟᱬ ᱠᱚ᱾ ᱟᱪᱪᱷᱟ᱾ ᱟᱨ 1 ᱠᱷᱚᱱᱟᱜ 100 ᱫᱷᱟᱹᱵᱤᱡ ᱚᱞ ᱠᱚ᱾ ᱟᱪᱪᱷᱟ᱾ ᱟᱨ ᱢᱚᱴᱟᱢᱩᱴᱤ ᱚᱱᱟ ᱨᱮᱦᱚᱸ ᱱᱟᱯᱟᱭ ᱜᱮ ᱱᱟᱦᱟᱜ ᱦᱩᱭ ᱟᱠᱟᱱᱟ, ᱦᱮᱸ? ᱦᱳᱭ᱾ ᱟᱨ ᱫᱟᱣᱟᱲ ᱠᱚ, ᱟᱪᱪᱷᱟ᱾ 3 ᱠᱮ ᱟᱨ 5 ᱠᱮ ᱫᱟᱣᱟᱲ ᱦᱮᱡ ᱞᱮᱱᱟ᱾ ᱟᱪᱪᱷᱟ, ᱟᱪᱪᱷᱟ᱾ ᱛᱚ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱡᱚᱦᱟᱨ᱾ ᱱᱚᱜᱼᱚ ᱱᱚᱝᱠᱟ ᱱᱟᱦᱟᱜ ᱠᱚ ᱞᱟᱹᱭ ᱥᱟᱰᱮᱭᱟᱫ ᱵᱚᱱᱟ ᱛᱟᱵᱚᱱ ᱠᱷᱟᱴᱚ ᱢᱟᱪᱷᱟᱛᱮ ᱟᱹᱰᱤ ᱯᱩᱥᱴᱟᱹ ᱯᱩᱥᱴᱤ ᱥᱟᱺᱦᱤᱡ᱾ ᱟᱨ ᱱᱚᱛᱮ ᱨᱮ ᱱᱟᱦᱟᱜ ᱵᱚ ᱠᱩᱞᱤ ᱧᱚᱜ ᱠᱚᱣᱟ ᱱᱟᱥᱮᱱᱟᱜ᱾ ᱱᱩᱠᱩ ᱠᱚᱲᱟ ᱜᱤᱫᱽᱨᱟᱹ ᱠᱚᱦᱚᱸ ᱵᱚ ᱠᱩᱞᱤ ᱧᱚᱜ ᱠᱚᱣᱟ ᱠᱟᱹᱡ ᱱᱟᱥᱮᱱᱟᱜ, ᱪᱮᱫ ᱞᱮᱠᱟ ᱠᱚ ᱚᱞ ᱟᱠᱟᱫᱼᱟ ᱱᱟᱦᱟᱜ᱾ ᱱᱚᱜᱼᱚ ᱱᱚᱝᱠᱟ ᱱᱟᱦᱟᱜ ᱱᱚᱛᱮ ᱨᱮ ᱦᱮᱱᱟᱜ ᱠᱚᱣᱟ, ᱟᱹᱰᱤ ᱟᱭᱢᱟ ᱞᱮᱴᱠᱟ ᱦᱮᱱᱟᱜ ᱠᱚᱣᱟ, ᱟᱹᱰᱤ ᱟᱭᱢᱟ ᱡᱟᱭᱜᱟ ᱨᱮᱱ᱾ ᱛᱚ ᱱᱚᱰᱮ ᱱᱟᱦᱟᱜ ᱵᱚ ᱠᱩᱞᱤ ᱧᱚᱜ ᱠᱚᱣᱟ᱾ ᱵᱟᱹᱵᱩ, ᱡᱚᱦᱟᱨ ᱡᱚᱦᱟᱨ᱾ ᱦᱮᱸ᱾ ᱟᱨ ᱪᱮᱫ ᱞᱮᱠᱟ, ᱚᱠᱟᱨᱮ ᱚᱲᱟᱜ ᱫᱚ? ᱵᱷᱟᱹᱞᱩ᱾ ᱵᱷᱟᱹᱞᱩ? ᱦᱳᱭ᱾ ᱚᱠᱟ ᱵᱷᱟᱹᱞᱩ? ᱟᱥᱱᱟᱥᱩᱨ᱾ ᱟᱥᱱᱟᱥᱩᱨ ᱵᱷᱟᱹᱞᱩ᱾ ᱦᱳᱭ᱾ ᱟᱪᱪᱷᱟ, ᱟᱪᱪᱷᱟ᱾ ᱟᱨ ᱛᱚᱵᱮ ᱠᱷᱟᱱ ᱛᱮᱦᱮᱧᱟᱜ ᱵᱤᱱᱤᱰ ᱨᱮ ᱪᱮᱫ ᱞᱮᱠᱟ ᱯᱮ ᱚᱞ ᱟᱠᱟᱜᱼᱟ? ᱵᱮᱥ ᱫᱷᱟᱨᱟ ᱜᱮ᱾ ᱵᱮᱥ ᱜᱮ, ᱱᱟᱯᱟᱭ ᱜᱮ, ᱦᱮᱸ? ᱦᱳᱭ᱾ ᱚ ᱦᱚᱸ᱾ ᱟᱨ ᱮᱛᱚᱦᱚᱵ ᱥᱤᱴᱤᱝ ᱨᱮ ᱪᱮᱫ ᱛᱟᱦᱮᱸᱭᱟ? ᱥᱟᱶᱦᱮᱫ᱾ ᱥᱟᱶᱦᱮᱫ ᱛᱟᱦᱮᱸᱭᱟ᱾ ᱟᱨ ᱥᱮᱠᱮᱱᱰ ᱥᱤᱴᱤᱝ ᱨᱮ? ᱮᱞᱠᱷᱟ᱾ ᱟᱪᱪᱷᱟ, ᱟᱹᱰᱤ ᱟᱹᱰᱤ ᱥᱟᱨᱦᱟᱣ᱾ ᱟᱨ ᱪᱮᱫ ᱞᱮᱠᱟ ᱚᱞ ᱠᱚ ᱦᱩᱭ ᱟᱠᱟᱱᱟ? ᱱᱟᱯᱟᱭ ᱜᱮ? ᱱᱟᱯᱟᱭ ᱜᱮ᱾ ᱪᱮᱫ ᱪᱮᱫ ᱚᱱᱠᱟ ᱧᱩᱨ ᱞᱮᱱᱟ ᱛᱟᱦᱮᱸᱫ? ᱤᱭᱟᱹ ᱠᱚ, ᱢᱤᱫ ᱵᱟᱨ ᱠᱚ᱾ ᱦᱮᱸ? ᱢᱤᱫ ᱵᱟᱨ ᱚᱞ ᱠᱚ᱾ ᱟᱪᱪᱷᱟ, ᱢᱟᱱᱮ ᱥᱮᱞᱮᱫ ᱠᱚ, ᱵᱷᱮᱜᱮᱫ ᱠᱚ, ᱦᱟᱴᱟᱬ ᱠᱚ, ᱫᱟᱢᱟᱲ ᱠᱚ, ᱚᱱᱟ ᱠᱚ ᱦᱮᱡ ᱞᱮᱱᱟ ᱛᱚ? ᱦᱳᱭ᱾ ᱱᱟᱯᱟᱭ ᱜᱮᱯᱮ ᱚᱞ ᱟᱠᱟᱫᱟ ᱛᱚ? ᱦᱳᱭ᱾ ᱴᱷᱤᱠ ᱜᱮᱭᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱱᱚᱛᱮ? ᱦᱮᱸ? ᱱᱟᱯᱟᱭ ᱜᱮᱛᱚ? ᱡᱚᱛᱚ ᱦᱚᱲ ᱛᱟᱜᱽᱲᱟ ᱜᱮᱯᱮ ᱚᱞ ᱟᱠᱟᱫ ᱛᱚ? ᱴᱷᱤᱠ ᱜᱮᱭᱟ, ᱦᱮᱸ? ᱯᱟᱥ ᱦᱩᱭᱩᱜᱼᱟ ᱛᱚ? ᱴᱷᱤᱠ ᱜᱮᱭᱟ, ᱱᱚᱝᱠᱟ ᱜᱮ ᱪᱷᱩᱴᱟᱹᱣ ᱠᱚᱜ ᱢᱟ ᱛᱟᱵᱚ ᱠᱩᱨᱩᱢᱩᱴᱩ᱾ ᱟᱨ ᱱᱚᱰᱮ ᱱᱟᱜ ᱟᱹᱰᱤ ᱥᱟᱸᱜᱮ ᱦᱮᱱᱟᱜ ᱠᱚᱣᱟ ᱛᱟᱵᱚ, ᱟᱨ ᱦᱟᱱᱛᱮ ᱜᱤᱫᱽᱨᱟᱹ ᱠᱚ ᱱᱟᱜ ᱢᱮᱱᱟᱜ ᱠᱚᱜᱮᱭᱟ᱾ ᱟᱨ ᱱᱚᱛᱮ ᱱᱟᱥᱮᱱᱟᱜ ᱟᱨᱦᱚᱸ ᱱᱚᱰᱮ ᱱᱟᱜ ᱵᱚ ᱠᱩᱞᱤ ᱧᱚᱜ ᱠᱤᱱᱟ ᱱᱟᱥᱮᱱᱟᱜ᱾ ᱛᱚ ᱱᱩᱭ ᱱᱟᱜ ᱵᱚ ᱠᱩᱞᱤ ᱧᱚᱜᱮᱭᱟ ᱠᱷᱟᱴᱚ ᱢᱟᱪᱷᱟᱛᱮ ᱪᱮᱫ ᱞᱮᱠᱟ ᱱᱟᱜ ᱛᱮᱦᱮᱧᱟᱜ ᱵᱤᱱᱤᱰ ᱨᱮ ᱚᱞ ᱟᱠᱟᱫ ᱟᱭ᱾ ᱛᱚ ᱯᱩᱭᱞᱩ ᱛᱮ ᱡᱚᱦᱟᱨ ᱜᱮ᱾ ᱡᱚᱦᱟᱨ ᱜᱮ᱾ ᱟᱨ ᱪᱮᱫ ᱞᱮᱠᱟ ᱛᱚᱵᱮ ᱠᱷᱟᱱ ᱪᱮᱫ ᱠᱚ ᱛᱟᱦᱮᱸ ᱛᱮᱦᱮᱧᱟᱜ ᱵᱤᱱᱤᱰ ᱨᱮ? ᱢᱟᱥᱮ ᱠᱷᱟᱴᱚ ᱢᱟᱪᱷᱟᱛᱮ ᱮᱛᱚᱦᱚᱵ ᱥᱤᱴᱤᱝ ᱨᱮ ᱪᱮᱫ ᱛᱟᱦᱮᱸ, ᱫᱚᱥᱟᱨ ᱥᱤᱴᱤᱝ ᱨᱮ ᱪᱮᱫ ᱛᱟᱦᱮᱸ, ᱛᱚᱵᱮ ᱠᱷᱟᱱ ᱠᱷᱟᱴᱚ ᱢᱟᱪᱷᱟᱛᱮ ᱞᱟᱹᱭ ᱧᱚᱜᱟ᱾ ᱮᱞᱠᱷᱟ ᱛᱟᱦᱮᱸ᱾ ᱛᱚᱵᱮ ᱠᱷᱟᱱ ᱮᱛᱚᱦᱚᱵ ᱥᱤᱴᱤᱝ ᱨᱮᱭᱟᱜ ᱪᱮᱫ ᱞᱮᱠᱟ ᱦᱮᱡ ᱞᱮᱱᱟ ᱠᱚᱥᱪᱟᱱ ᱠᱚ? ᱱᱟᱯᱟᱭ ᱜᱮ ᱦᱮᱡ ᱞᱮᱱᱟ, ᱱᱟᱯᱟᱭ ᱜᱮ ᱱᱟᱦᱟᱜ ᱚᱞ ᱦᱩᱭ ᱟᱠᱟᱱᱟ᱾ ᱚ, ᱟᱨ ᱫᱚᱥᱟᱨ ᱥᱤᱴᱤᱝ ᱨᱮᱭᱟᱜ ᱡᱟᱦᱟᱸ ᱪᱮ ᱮᱞᱠᱷᱟ ᱠᱷᱚᱱ ᱪᱮᱫ ᱞᱮᱠᱟ ᱠᱚᱥᱪᱟᱱ ᱠᱚ ᱦᱮᱡ ᱞᱮᱱᱟ, ᱚᱸᱰᱮᱱᱟᱜ ᱱᱟᱥᱮ ᱵᱤᱱ ᱞᱟᱹᱭ ᱧᱚᱜᱟ᱾ ᱦᱳᱭ, ᱦᱳᱭ, ᱦᱳᱭ᱾ ᱛᱚ ᱚᱞ ᱠᱚᱫᱚ ᱱᱟᱦᱟᱜ ᱢᱚᱴᱟᱢᱩᱴᱤ ᱱᱟᱯᱟᱭ ᱜᱮ ᱱᱟᱦᱟᱜ ᱚᱞ ᱟᱠᱟᱱᱟ, ᱦᱮᱸ? ᱛᱚ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱫᱚᱥᱟᱨᱟᱜ ᱵᱷᱤᱰᱤᱭᱳ ᱨᱮ ᱵᱚᱱ ᱧᱟᱯᱟᱢᱟ ᱱᱚᱝᱠᱟ ᱜᱮ ᱱᱟᱦᱟᱜ, ᱦᱤᱡᱩᱜ ᱥᱮᱨᱢᱟ ᱟᱨᱦᱚᱸ ᱵᱤᱱᱤᱰ ᱦᱩᱭᱩᱜᱼᱟ ᱱᱟᱦᱟᱜ, ᱩᱱ ᱡᱚᱦᱚᱜ ᱟᱨᱦᱚᱸ ᱱᱟᱦᱟᱜ ᱵᱚ ᱦᱮᱡ ᱧᱟᱯᱟᱢᱚᱜᱼᱟ, ᱴᱷᱤᱠ ᱜᱮᱭᱟ? ᱛᱚ ᱴᱷᱤᱠ ᱜᱮᱭᱟ, ᱛᱚᱵᱮ ᱠᱷᱟᱱ ᱢᱩᱪᱟᱹᱫ ᱨᱮ ᱡᱚᱦᱟᱨ ᱜᱮ᱾ ᱱᱚᱜᱼᱚ ᱱᱚᱝᱠᱟ ᱛᱟᱵᱚ ᱛᱮᱦᱮᱧᱟᱜ ᱵᱤᱱᱤᱰ ᱨᱮ ᱱᱟᱦᱟᱜ ᱟᱹᱰᱤ ᱥᱟᱸᱜᱮ ᱜᱮ ᱱᱟᱦᱟᱜ ᱠᱚ ᱥᱮᱞᱮᱫ ᱞᱮᱱᱟ, ᱟᱨ ᱱᱚᱰᱮ ᱱᱟᱦᱟᱜ ᱱᱟᱥᱮᱱᱟᱜ ᱵᱤᱴᱤ ᱛᱟᱠᱚ ᱵᱚ ᱠᱩᱞᱤ ᱧᱚᱜ ᱠᱚᱣᱟ᱾ ᱟᱨ ᱵᱤᱴᱤ, ᱯᱩᱭᱞᱩ ᱛᱮ ᱡᱚᱦᱟᱨ ᱜᱮ᱾ ᱟᱨ ᱛᱮᱦᱮᱧᱟᱜ ᱵᱤᱱᱤᱰ ᱨᱮ ᱪᱮᱫ ᱞᱮᱠᱟ ᱯᱮ ᱚᱞ ᱟᱠᱟᱫ ᱛᱚᱵᱮ? ᱟᱹᱰᱤ ᱱᱟᱯᱟᱭ, ᱟᱹᱰᱤ ᱵᱮᱥ ᱜᱮ᱾ ᱟᱨ ᱮᱛᱚᱦᱚᱵ ᱥᱤᱴᱤᱝ ᱨᱮ ᱪᱮᱫ ᱛᱟᱦᱮᱸ ᱛᱟᱦᱮᱸᱫ? ᱥᱟᱶᱦᱮᱫ ᱛᱟᱦᱮᱸᱭᱟ᱾ ᱟᱨ ᱫᱚᱥᱟᱨ ᱥᱤᱴᱤᱝ ᱨᱮ? ᱮᱞᱠᱷᱟ᱾ ᱛᱚ ᱥᱟᱶᱦᱮᱫ ᱠᱷᱚᱱ ᱪᱮᱫ ᱞᱮᱠᱟ ᱠᱚᱥᱪᱟᱱ ᱠᱚ ᱦᱮᱡ ᱞᱮᱱᱟ, ᱪᱮᱫ ᱞᱮᱠᱟᱱᱟᱜ ᱠᱚ ᱦᱮᱡ ᱞᱮᱱᱟ ᱛᱟᱯᱮ, ᱢᱟᱥᱮ ᱞᱟᱹᱭ ᱧᱚᱜ ᱯᱮ ᱛᱟᱵᱚ᱾ ᱪᱮᱫ ᱠᱚᱯᱮ ᱚᱞ ᱟᱠᱟᱫ? ᱪᱮᱫ ᱞᱮᱠᱟ ᱠᱚᱥᱪᱟᱱ, ᱟᱞᱜᱟ ᱪᱮ ᱟᱸᱴᱟ ᱛᱟᱦᱮᱸᱭᱟ? ᱩᱥᱟᱹᱨᱟ ᱚᱞ, ᱪᱷᱟᱯᱟ ᱚᱞ, ᱟᱨ ᱱᱚᱝᱠᱟ ᱩᱞᱴᱟᱹ ᱨᱚᱲ ᱡᱟᱦᱟᱱᱟᱜ ᱚᱞ ᱠᱚ, ᱦᱮᱸᱫᱮ ᱮᱥᱮᱞ, ᱩᱥᱩᱞ ᱯᱷᱮᱰ, ᱚᱱᱠᱟᱱᱟᱜ ᱠᱚ ᱦᱮᱡ ᱞᱮᱱᱟ ᱪᱮ ᱵᱟᱝ? ᱦᱮᱡ ᱞᱮᱱ ᱜᱮᱭᱟ, ᱱᱟᱯᱟᱭ ᱯᱮ ᱚᱞ ᱟᱠᱟᱫ ᱛᱚ? ᱟᱨ ᱚᱱᱟ ᱥᱟᱶᱛᱮ ᱪᱮᱫ ᱠᱚ ᱚᱱᱠᱟ ᱟᱴᱨᱟᱠᱥᱚᱱ ᱠᱚᱥᱪᱟᱱ ᱛᱟᱦᱮᱸ ᱛᱟᱦᱮᱸᱫ? ᱦᱟᱹᱬᱩ ᱪᱮᱫ ᱞᱮᱠᱟᱭ ᱨᱩᱣᱟᱹᱜ ᱠᱟᱱᱟ? ᱟᱠᱟᱞ ᱥᱟᱠᱟᱞ᱾ ᱱᱟᱯᱟᱭ ᱜᱮᱯᱮ ᱚᱞ ᱟᱠᱟᱫ ᱛᱚ? ᱟᱨ ᱥᱮᱠᱮᱱᱰ ᱥᱤᱴᱤᱝ ᱨᱮ ᱪᱮᱫ ᱛᱟᱦᱮᱸᱭᱟ? ᱮᱞᱠᱷᱟ ᱛᱟᱦᱮᱸᱭᱟ᱾ ᱮᱞᱠᱷᱟ ᱨᱮ ᱪᱮᱫ ᱞᱮᱠᱟ ᱯᱮ ᱚᱞ ᱟᱠᱟᱫᱼᱟ? ᱟᱹᱰᱤ ᱱᱟᱯᱟᱭ ᱜᱮ᱾ ᱛᱚ ᱪᱮᱫ ᱞᱮᱠᱟ ᱠᱚᱥᱪᱟᱱ ᱠᱚ ᱛᱟᱦᱮᱸ ᱮᱞᱠᱷᱟ ᱨᱮᱭᱟᱜ? ᱪᱮᱫ ᱠᱚ ᱦᱮᱡ ᱞᱮᱱᱟ? 1 ᱠᱷᱚᱱᱟᱜ 100 ᱫᱷᱟᱹᱵᱤᱡ ᱚᱞ, ᱟᱨ ᱚᱱᱟ ᱥᱟᱶᱛᱮ ᱫᱟᱣᱟᱲ ᱦᱮᱡ ᱞᱮᱱᱟ᱾ ᱛᱤᱱᱟᱹᱜ ᱠᱷᱚᱱ ᱛᱤᱱᱟᱹᱜ? ᱟᱪᱪᱷᱟ, ᱟᱪᱪᱷᱟ᱾ ᱟᱨ ᱚᱱᱟ ᱥᱟᱶᱛᱮ ᱪᱮᱫ ᱛᱟᱦᱮᱸ ᱟᱨᱦᱚᱸ? ᱥᱮᱞᱮᱫ ᱠᱚ, ᱵᱷᱮᱜᱮᱫ ᱠᱚ ᱛᱟᱦᱮᱸ ᱪᱮ ᱵᱟᱝ? ᱦᱟᱴᱟᱬ ᱛᱟᱦᱮᱸᱭᱟ? ᱱᱟᱯᱟᱭ ᱜᱮᱯᱮ ᱠᱚᱨᱟᱣ ᱟᱠᱟᱫ ᱛᱚ? ᱴᱷᱤᱠ ᱜᱮᱭᱟ᱾ ᱟᱨ ᱱᱟᱯᱟᱭ ᱜᱮ ᱱᱟᱦᱟᱜ ᱠᱚᱨᱟᱣ ᱟᱠᱟᱱᱟ, ᱢᱟᱱᱮ ᱱᱟᱯᱟᱭ ᱜᱮ ᱚᱱᱟ ᱨᱮᱭᱟᱜ ᱚᱨᱡᱚ ᱧᱟᱢᱚᱜᱼᱟ᱾ ᱴᱷᱤᱠ ᱜᱮᱭᱟ? ᱛᱚ ᱴᱷᱤᱠ ᱜᱮᱭᱟ ᱛᱚᱵᱮ, ᱟᱹᱰᱤ ᱱᱟᱯᱟᱭ ᱜᱮ ᱛᱮᱦᱮᱧ ᱫᱚ ᱱᱟᱦᱟᱜ ᱦᱩᱭ ᱥᱟᱹᱛ ᱮᱱᱟ ᱛᱟᱵᱚ᱾ ᱟᱨᱦᱚᱸ ᱚᱱᱠᱟ ᱜᱮ ᱦᱤᱡᱩᱜ ᱠᱟᱱ ᱵᱤᱱᱤᱰ ᱨᱮᱵᱚ ᱧᱟᱯᱟᱢᱟ ᱛᱟᱵᱚ, ᱴᱷᱤᱠ ᱜᱮᱭᱟ? ᱱᱚᱣᱟ TCS ᱚᱞ ᱤᱛᱩᱱ ᱟᱥᱲᱟ ᱚᱠᱟᱨᱮ? ᱵᱷᱤᱛᱟᱹᱨᱟᱢᱫᱟ ᱨᱮ᱾ ᱟᱨ ᱱᱚᱰᱮ ᱢᱟᱪᱮᱫ ᱜᱚᱢᱠᱮ ᱛᱟᱯᱮ ᱚᱠᱚᱭ ᱢᱮᱱᱟᱭᱟ? ᱵᱟᱝᱜᱮ, ᱵᱮᱥ ᱴᱷᱤᱠ ᱞᱟᱹᱭ ᱯᱮ᱾ ᱟᱹᱰᱤ ᱟᱹᱰᱤ ᱥᱟᱨᱦᱟᱣ᱾ ᱟᱨ ᱱᱚᱰᱮ ᱟᱹᱰᱤ ᱱᱟᱯᱟᱭ ᱜᱮ ᱱᱟᱦᱟᱜ ᱛᱟᱵᱚ ᱠᱞᱟᱥ ᱠᱚ ᱪᱟᱹᱞᱩ ᱞᱮᱱᱟ, ᱡᱟᱦᱳ ᱟᱹᱰᱤ ᱱᱟᱯᱟᱭ ᱜᱮ ᱱᱟᱦᱟᱜ ᱚᱱᱟ ᱦᱤᱥᱟᱹᱵ ᱛᱮ ᱵᱤᱱᱤᱰ ᱠᱚ ᱚᱞ ᱦᱩᱭᱱᱟ ᱛᱮᱦᱮᱧ᱾ ᱟᱨ ᱛᱮᱦᱮᱧ ᱫᱚ ᱢᱩᱪᱟᱹᱫ ᱪᱮ ᱟᱨᱦᱚᱸ ᱢᱮᱱᱟᱜ ᱜᱮᱭᱟ ᱯᱟᱪᱮᱫ? ᱪᱟᱵᱟᱭᱮᱱᱟ ᱛᱚ? ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱱᱚᱰᱮ ᱱᱟᱦᱟᱜ ᱱᱟᱥᱮᱱᱟᱜ ᱜᱚᱢᱠᱮ ᱛᱟᱹᱠᱤᱱ ᱞᱤᱧ ᱟᱹᱜᱩ ᱠᱤᱱᱟ ᱥᱟᱶᱨᱮ᱾ ᱜᱚᱢᱠᱮ, ᱯᱩᱭᱞᱩ ᱛᱮ ᱡᱚᱦᱟᱨ ᱜᱮ᱾ ᱡᱚᱦᱟᱨ ᱜᱮ᱾ ᱟᱨ ᱪᱮᱫ ᱞᱮᱠᱟ ᱢᱮᱱᱟᱜ ᱵᱮᱱᱟ ᱛᱚᱵᱮ? ᱦᱳᱭ, ᱟᱹᱰᱤ ᱢᱚᱴᱟᱢᱩᱴᱤ ᱯᱩᱨᱟᱹ ᱴᱷᱤᱠ ᱴᱷᱟᱠ ᱜᱮ ᱢᱮᱱᱟᱜ ᱞᱤᱧᱟ᱾ ᱯᱩᱨᱟᱹ ᱢᱚᱡᱽ ᱜᱮ ᱢᱮᱱᱟᱜ ᱵᱮᱱᱟ, ᱦᱮᱸ? ᱜᱤᱫᱽᱨᱟᱹ ᱠᱚᱣᱟᱜ ᱜᱟᱫᱮᱞ ᱨᱮ ᱟᱹᱰᱤ ᱱᱟᱯᱟᱭ ᱜᱮ ᱢᱮᱱᱟᱜ ᱟᱠᱟᱫ ᱞᱤᱧᱟ᱾ ᱟᱪᱪᱷᱟ, ᱟᱪᱪᱷᱟ᱾ ᱟᱨ ᱛᱮᱦᱮᱧᱟᱜ ᱵᱤᱱᱤᱰ ᱨᱮ ᱛᱚᱵᱮ ᱠᱷᱟᱱ ᱱᱚᱜᱼᱚ ᱱᱚᱝᱠᱟ ᱛᱤᱱᱟᱹᱜ ᱥᱟᱸᱜᱮ ᱠᱚ ᱥᱮᱞᱮᱫ ᱞᱮᱱᱟ? ᱦᱚᱸ, ᱛᱮᱦᱮᱧᱟᱜ ᱵᱤᱱᱤᱰ ᱨᱮ ᱱᱚᱝᱠᱟ ᱫᱚ 64 ᱦᱚᱲ ᱠᱚ ᱥᱮᱞᱮᱫ ᱞᱮᱱᱟ᱾ ᱟᱪᱪᱷᱟ, ᱟᱹᱰᱤ ᱟᱹᱰᱤ ᱥᱟᱨᱦᱟᱣ᱾ ᱟᱨ ᱜᱚᱢᱠᱮ, ᱛᱮᱦᱮᱧ ᱜᱮ ᱪᱟᱵᱟᱭᱮᱱᱟ ᱪᱮ ᱟᱨᱦᱚᱸ ᱢᱮᱱᱟᱜ ᱜᱮᱭᱟ ᱯᱟᱪᱮᱫ? ᱵᱟᱝᱟ, ᱚᱱᱠᱟ ᱛᱮᱢᱟ ᱪᱟᱵᱟᱭᱮᱱᱟ ᱛᱮᱦᱮᱧᱟᱜ ᱫᱚ᱾ ᱟᱪᱪᱷᱟ᱾ ᱦᱚᱞᱟ ᱠᱷᱚᱱᱟᱜ ᱛᱟᱦᱮᱸ ᱠᱟᱱᱟ, ᱦᱚᱞᱟ ᱫᱚ ᱠᱩᱠᱞᱤ ᱛᱟᱦᱮᱸ ᱠᱟᱱᱟ ᱟᱨ ᱪᱤᱛᱟᱹᱨ ᱵᱮᱱᱟᱣ ᱛᱟᱦᱮᱸ ᱠᱟᱱᱟ᱾ ᱛᱮᱦᱮᱧ ᱫᱚ ᱯᱨᱚᱛᱷᱚᱢ ᱥᱤᱴᱤᱝ ᱛᱟᱦᱮᱸ ᱠᱟᱱᱟ ᱥᱟᱶᱦᱮᱫ ᱟᱨ ᱫᱚᱥᱟᱨ ᱥᱤᱴᱤᱝ ᱛᱟᱦᱮᱸ ᱠᱟᱱᱟ ᱮᱞᱠᱷᱟ᱾ ᱟᱪᱪᱷᱟ᱾ ᱱᱤᱛᱚᱜ ᱵᱟᱱᱟᱨ ᱥᱤᱴᱤᱝ ᱜᱮ ᱪᱟᱵᱟᱭᱮᱱ ᱛᱮ ᱟᱫᱚ ᱱᱤᱛᱚᱜ ᱱᱟᱜ ᱡᱮ ᱡᱟᱦᱟᱨ ᱚᱲᱟᱜ ᱛᱮᱵᱚᱱ ᱟᱹᱛᱷᱤᱨ ᱨᱩᱣᱟᱹᱲᱚᱜ ᱞᱟᱹᱜᱤᱫ᱾ ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ ᱜᱚᱢᱠᱮ, ᱥᱟᱭ ᱥᱟᱭ ᱡᱚᱦᱟᱨ᱾ ᱡᱚᱦᱟᱨ, ᱡᱚᱦᱟᱨ᱾ ᱴᱷᱤᱠ ᱜᱮᱭᱟ ᱛᱚᱵᱮ, ᱛᱮᱦᱮᱧᱟᱜ ᱵᱤᱱᱤᱰ ᱫᱚ ᱱᱟᱜ ᱱᱚᱰᱮ ᱜᱮ ᱱᱟᱜ ᱵᱚ ᱢᱩᱪᱟᱹᱫ ᱮᱱᱟ᱾ ᱛᱚ ᱱᱚᱣᱟ TCS ᱚᱞ ᱤᱛᱩᱱ ᱟᱥᱲᱟ ᱱᱚᱰᱮ ᱜᱮ ᱱᱟᱜ ᱤᱧ ᱵᱷᱟᱹᱝᱜᱩᱲ ᱫᱚᱦᱚᱭᱟ ᱛᱟᱵᱚ, ᱴᱷᱤᱠ ᱜᱮᱭᱟ? ᱟᱨ ᱱᱟᱯᱟᱭ ᱜᱮᱭᱟ ᱛᱚᱯᱮ ᱡᱚᱛᱚ ᱦᱚᱲ? ᱴᱷᱤᱠ ᱜᱮᱭᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱵᱟᱭ ᱵᱟᱭ, ᱡᱚᱦᱟᱨ᱾ ᱡᱚᱦᱟᱨ᱾